ᱥᱟᱱᱟᱢ ᱠᱚ ᱛᱟᱞᱟᱨᱮ ᱞᱟᱦᱟᱛᱮ ᱱᱚᱣᱟ ᱟᱵᱚᱣᱟᱜ ᱥᱟᱨᱱᱟ ᱢᱤᱰᱤᱭᱟ ᱟᱠᱷᱲᱟ ᱨᱮ ᱟᱯᱮ ᱥᱟᱱᱟᱢ ᱠᱚ ᱞᱟᱥᱟᱲᱦᱮᱫ ᱥᱟᱹᱜᱩᱱ ᱡᱚᱦᱟᱨ ᱥᱟᱶ ᱥᱟᱱᱟᱢ ᱠᱚ ᱨᱟᱹᱥᱠᱟᱹ ᱥᱟᱛᱞᱟᱜ ᱥᱟᱹᱜᱩᱱ ᱟᱛᱟᱝ ᱫᱟᱨᱟᱢ ᱡᱚᱦᱟᱨ᱾ ᱟᱫᱚ ᱫᱮᱞᱟ ᱵᱚᱱ ᱛᱮᱦᱮᱧ ᱢᱤᱫᱴᱟᱝ ᱱᱚᱝᱠᱟᱱ ᱥᱟᱛᱟᱢ ᱨᱮ ᱠᱟᱹᱡ ᱵᱚᱱ ᱜᱟᱯᱟᱞ ᱢᱟᱨᱟᱣᱟ ᱡᱚᱛᱚ ᱠᱚᱜᱮ, ᱟᱨ ᱱᱚᱣᱟ ᱤᱫᱤ ᱠᱟᱛᱮᱱ ᱠᱟᱹᱡ ᱩᱭᱦᱟᱹᱨ ᱟᱹᱪᱩᱨ ᱵᱤᱪᱟᱹᱨᱟᱵᱚᱱ ᱡᱮ ᱛᱮᱦᱮᱧ ᱟᱵᱚ ᱥᱟᱱᱟᱢ ᱠᱚ ᱚᱠᱟ ᱞᱮᱠᱟᱱ ᱟᱹᱨᱤᱪᱟᱹᱞᱤ ᱟᱨ ᱚᱠᱟ ᱦᱚᱨ ᱰᱟᱦᱟᱨ ᱛᱮᱵᱚᱱ ᱛᱟᱲᱟᱢᱮᱜᱼᱟ, ᱟᱨ ᱱᱚᱣᱟ ᱥᱚᱥᱱᱚᱜ ᱟᱨ ᱞᱟᱦᱟᱱᱛᱤ ᱥᱚᱢᱟᱡᱽ ᱨᱮ ᱟᱵᱚ ᱢᱤᱫᱴᱟᱝ ᱟᱵᱚ ᱯᱚᱨᱤᱪᱚᱭ ᱚᱠᱟ ᱞᱮᱠᱟ ᱵᱚᱱ ᱩᱫᱩᱜ ᱢᱟᱨᱥᱟᱞᱮᱜᱼᱟ ᱥᱟᱶᱛᱟ ᱛᱟᱞᱟᱨᱮ, ᱱᱚᱣᱟ ᱟᱵᱚ ᱛᱮᱫ ᱛᱮᱵᱚᱱ ᱠᱩᱞᱤᱜᱼᱟ᱾ ᱛᱚ ᱱᱚᱣᱟ ᱤᱫᱤ ᱠᱟᱛᱮᱱ ᱱᱚᱜᱼᱚᱭ ᱢᱮᱱᱫᱚ ᱡᱟᱦᱟᱱᱟᱜ ᱫᱷᱚᱨᱚᱢ, ᱢᱮᱱᱫᱚ ᱯᱟᱨᱟᱵᱽ ᱯᱩᱱᱟᱹᱭ ᱢᱮᱱ ᱞᱮᱠᱷᱟᱱ ᱢᱟ ᱱᱚᱣᱟ ᱢᱟ ᱫᱷᱚᱨᱚᱢ ᱥᱟᱶᱜᱮ ᱡᱩᱲᱟᱹᱭ ᱠᱟᱛᱮᱱ ᱦᱮᱡ ᱠᱚᱜ ᱠᱟᱱᱟ᱾ ᱡᱟᱦᱟᱸ ᱞᱮᱠᱟ ᱵᱟᱦᱟ ᱵᱚᱸᱜᱟ ᱢᱮᱱᱢᱮ, ᱥᱚᱨᱦᱟᱭ ᱵᱚᱸᱜᱟ ᱢᱮᱱᱢᱮ, ᱢᱟᱜᱽ ᱢᱩᱞᱩᱜ, ᱱᱚᱝᱠᱟ ᱦᱟᱱᱟ ᱱᱟᱣᱟ ᱟᱹᱰᱤ ᱜᱟᱱ ᱪᱮᱫ ᱠᱚᱪᱚ ᱛᱟᱵᱚᱱ ᱢᱮᱱᱟᱜᱼᱟ ᱱᱟᱦᱟᱜ᱾ ᱱᱚᱣᱟ ᱠᱚ ᱢᱮᱱ ᱞᱮᱠᱷᱟᱱ ᱟᱵᱚ ᱥᱟᱨᱱᱟ ᱫᱷᱚᱨᱚᱢ ᱨᱮᱱᱟᱝ ᱢᱤᱢᱤᱫᱴᱟᱝ ᱯᱟᱨᱟᱵᱽ ᱯᱩᱱᱟᱹᱭ ᱠᱟᱱᱟ ᱢᱮᱱ ᱞᱮᱠᱷᱟᱱ ᱵᱚᱱ ᱢᱮᱱ ᱚᱪᱚᱭᱟ, ᱦᱮᱸ ᱪᱮ᱾ ᱱᱚᱝᱠᱟ ᱜᱮ ᱨᱚᱛᱷᱚ ᱡᱟᱛᱨᱟ, ᱫᱩᱨᱜᱟ ᱯᱩᱡᱟᱹ, ᱪᱮᱫ ᱠᱚ ᱟᱹᱰᱤ ᱜᱟᱱ, ᱱᱚᱣᱟ ᱢᱤᱫᱴᱟᱝ ᱦᱤᱱᱫᱩ ᱫᱷᱚᱨᱚᱢ ᱨᱮᱱᱟᱝ ᱱᱚᱝᱠᱟ ᱫᱷᱚᱨᱚᱢ ᱤᱫᱤ ᱠᱟᱛᱮᱱ ᱟᱞᱟᱜᱽ ᱟᱞᱟᱜᱽ ᱯᱟᱨᱟᱵᱽ ᱯᱩᱱᱟᱹᱭ ᱟᱨ ᱨᱟᱹᱥᱠᱟᱹ ᱛᱮᱣᱦᱟᱨ ᱠᱚ ᱢᱮᱱᱟᱜ ᱛᱟᱵᱚᱱᱟ᱾ ᱛᱚ ᱛᱮᱦᱮᱧ ᱠᱟᱛᱷᱟ ᱨᱟᱠᱟᱵ ᱠᱟᱱᱟ ᱡᱮ ᱱᱚᱣᱟ ᱵᱷᱤᱰᱤᱭᱳ ᱟᱨ ᱱᱚᱰᱮ ᱱᱚᱣᱟ ᱥᱟᱛᱟᱢ ᱪᱮᱛᱟᱱ ᱨᱮ ᱜᱟᱯᱟᱞ ᱢᱟᱨᱟᱣ ᱪᱮ ᱛᱷᱩᱛᱤ ᱨᱮᱱᱟᱝ ᱚᱱᱟ ᱠᱟᱛᱷᱟ ᱫᱚ ᱱᱚᱣᱟ ᱠᱟᱱᱟ ᱡᱮ ᱱᱤᱛᱚᱜᱟᱜ ᱥᱚᱥᱱᱚᱜ ᱥᱟᱶᱛᱟ ᱨᱮ ᱟᱵᱚ ᱪᱮᱫ ᱞᱮᱠᱟ, ᱚᱠᱟ ᱦᱚᱨ ᱰᱟᱦᱟᱨ ᱟᱨ ᱚᱠᱟ ᱟᱹᱨᱤᱪᱟᱹᱞᱤ ᱠᱚ ᱵᱟᱹᱲᱛᱤ ᱵᱚᱱ ᱯᱟᱸᱡᱟ ᱠᱟᱛᱮᱱ, ᱢᱮᱱᱫᱚ ᱫᱤᱱᱟᱹᱢ ᱡᱤᱣᱤ ᱨᱮᱵᱚᱱ ᱛᱟᱲᱟᱢᱮᱜᱼᱟ᱾ ᱯᱟᱪᱷᱮᱱ ᱛᱟᱲᱟᱢ ᱛᱟᱲᱟᱢ ᱛᱮ ᱱᱚᱝᱠᱟᱜ ᱠᱟᱱᱟ ᱡᱮ ᱚᱱᱠᱟ ᱥᱟᱶᱛᱟ ᱨᱮᱱᱟᱝ ᱚᱱᱟ ᱟᱹᱨᱤᱪᱟᱹᱞᱤ ᱛᱮᱵᱚᱱ ᱛᱟᱲᱟᱢᱮᱜᱼᱟ, ᱚᱱᱟ ᱯᱟᱨᱟᱵᱽ ᱯᱩᱱᱟᱹᱭ ᱠᱚ ᱵᱟᱹᱲᱛᱤ ᱵᱚᱱ ᱟᱯᱱᱟᱨᱮᱜᱼᱟ, ᱡᱟᱦᱟᱸ ᱫᱚ ᱟᱵᱚᱣᱟᱜ ᱫᱷᱚᱨᱚᱢ ᱥᱟᱞᱟᱜ ᱚᱱᱟ ᱠᱳᱭ ᱥᱚᱢᱵᱚᱱᱫᱷᱚ ᱪᱮ ᱥᱟᱹᱜᱟᱹᱭ ᱵᱟᱹᱱᱩᱜ ᱛᱟᱭᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱦᱚᱸ ᱱᱚᱣᱟ ᱠᱟᱛᱷᱟ ᱢᱟ ᱩᱱᱫᱤᱱ ᱨᱮᱜᱮ ᱠᱤᱱ ᱞᱟᱹᱭ ᱦᱚᱴᱚ ᱟᱠᱟᱫ ᱛᱟᱦᱮᱱ ᱡᱮ ᱮᱴᱟᱜ ᱫᱷᱚᱨᱚᱢ ᱵᱚᱸᱜᱟ ᱵᱟᱝ ᱵᱚ ᱥᱮᱵᱟ ᱠᱚᱣᱟ, ᱟᱵᱚᱨᱮᱱ ᱵᱚᱸᱜᱟ ᱵᱩᱨᱩ ᱠᱚ ᱛᱟᱞᱟᱨᱮ ᱢᱚᱱ ᱵᱚ ᱫᱚᱦᱚᱭᱟ᱾ ᱛᱚ ᱱᱚᱣᱟ ᱟᱹᱠᱤᱱᱟᱜ ᱚᱱᱟ ᱩᱠᱛᱤ ᱪᱮ ᱱᱚᱣᱟ ᱟᱹᱠᱤᱱᱟᱜ ᱚᱱᱟ ᱵᱟᱬᱤ ᱱᱤᱛᱚᱜ ᱟᱵᱚᱣᱟᱜ ᱢᱚᱱᱮ ᱡᱤᱣᱤ ᱨᱮ ᱛᱤᱱᱟᱹᱜ ᱵᱚᱱ ᱯᱚᱨᱮᱫ ᱟᱠᱟᱫᱼᱟ, ᱚᱱᱟ ᱫᱚ ᱟᱵᱚ ᱛᱮᱫ ᱛᱮᱜᱮ ᱵᱚᱱ ᱠᱩᱞᱤᱜᱼᱟ᱾ ᱛᱚ ᱟᱹᱰᱤᱜᱟᱱ ᱦᱚᱲ ᱱᱚᱣᱟ ᱠᱚ ᱟᱸᱡᱚᱢᱚᱜ ᱠᱟᱱᱟ ᱟᱨ ᱠᱚ ᱢᱮᱱ ᱦᱚᱪᱚᱭᱮᱫ ᱛᱟᱵᱚᱱᱟ ᱡᱮ ᱱᱚᱜᱼᱚᱭ ᱵᱟᱦᱟ ᱵᱚᱸᱜᱟ, ᱫᱤᱠᱩ ᱛᱮ ᱦᱳᱞᱤ, ᱢᱮᱱᱫᱚ ᱫᱤᱠᱩ ᱫᱚ ᱦᱳᱞᱤ ᱯᱟᱨᱟᱵᱽ ᱨᱮ ᱥᱮᱴᱮᱨ ᱞᱮᱱᱠᱷᱟᱱ ᱟᱠᱚ ᱫᱚ ᱨᱚᱝ ᱛᱮᱠᱚ ᱮᱱᱮᱡ ᱥᱮᱨᱮᱧᱟ ᱟᱨ ᱟᱵᱚ ᱥᱟᱱᱛᱟᱲ ᱦᱚᱲ ᱦᱚᱯᱚᱱ ᱫᱚ ᱵᱮᱨᱮᱞ ᱫᱟᱜ ᱵᱚᱱ ᱫᱩᱯᱩᱞᱟ᱾ ᱛᱚ ᱱᱚᱣᱟ ᱠᱟᱛᱷᱟ ᱛᱤᱱᱟᱹᱜ ᱥᱟᱹᱨᱤᱭᱟ ᱪᱮ ᱛᱤᱱᱟᱹᱜ ᱠᱷᱟᱹᱞᱤᱭᱟ, ᱠᱟᱹᱡ ᱱᱟᱥᱮᱱᱟᱜ ᱚᱱᱟ ᱱᱟᱜᱟᱢ ᱵᱚᱱ ᱯᱟᱸᱡᱟ ᱧᱚᱜᱟ ᱟᱨ ᱵᱚᱱ ᱧᱮᱞᱟ ᱡᱮ ᱥᱟᱹᱨᱤᱜᱮ ᱟᱵᱚᱣᱟᱜ ᱱᱟᱜᱟᱢ ᱪᱮᱫ ᱮ ᱞᱟᱹᱭ ᱟᱵᱚᱱ ᱠᱟᱱᱟ᱾ ᱛᱚ ᱫᱮᱞᱟ ᱵᱚᱱ ᱛᱮᱦᱮᱧ ᱵᱚᱱ ᱵᱟᱰᱟᱭᱟ ᱱᱚᱣᱟ ᱟᱵᱚᱣᱟᱜ ᱦᱳᱞᱤ ᱵᱟᱨᱮᱛᱮ, ᱡᱮ ᱦᱳᱞᱤ ᱪᱮᱫ ᱡᱤᱱᱤᱥ ᱠᱟᱱᱟ, ᱟᱫᱚ ᱱᱚᱣᱟ ᱦᱳᱞᱤᱠᱟ ᱫᱚᱦᱚᱱ ᱫᱤᱵᱚᱥ ᱡᱟᱦᱟᱸ ᱠᱚ ᱢᱮᱱ ᱦᱚᱪᱚᱭᱮᱫᱼᱟ, ᱪᱮ ᱦᱳᱞᱤ ᱡᱟᱦᱟᱸ ᱵᱚᱱ ᱢᱮᱱ ᱦᱚᱪᱚᱭᱮᱫᱼᱟ, ᱱᱚᱣᱟ ᱵᱟᱵᱚᱛ ᱛᱮ ᱪᱮᱥᱴᱟᱭᱮᱫᱼᱟ ᱞᱤᱧ ᱠᱷᱟᱴᱚ ᱢᱟᱪᱷᱟᱛᱮ ᱟᱯᱮ ᱛᱟᱞᱟᱨᱮ ᱢᱤᱫᱴᱟᱝ ᱱᱟᱜᱟᱢ ᱠᱟᱛᱷᱟ ᱞᱤᱧ ᱫᱚᱦᱚᱭᱮᱫᱼᱟ᱾ ᱟᱨ ᱫᱮᱞᱟ ᱵᱚᱱ ᱱᱚᱣᱟ ᱠᱟᱱᱦᱮᱲ ᱥᱟᱹᱦᱤᱡ ᱟᱸᱡᱚᱢ ᱠᱟᱛᱮᱱ ᱥᱟᱱᱟᱢ ᱠᱚᱵᱚᱱ ᱵᱤᱪᱟᱹᱨᱟ, ᱱᱚᱣᱟ ᱠᱚ ᱛᱤᱱᱟᱹᱜ ᱡᱚᱛᱷᱟᱛᱟᱜ ᱠᱟᱱᱟ ᱪᱮ ᱵᱟᱝ ᱠᱟᱱᱟ ᱢᱮᱱᱛᱮ᱾ ᱠᱟᱛᱷᱟ ᱱᱚᱝᱠᱟ ᱠᱟᱱᱟ, ᱟᱵᱚᱣᱟᱜ ᱱᱟᱜᱟᱢᱮ ᱞᱟᱹᱭᱟ, ᱟᱨ ᱵᱟᱝᱠᱷᱟᱱ ᱤᱱᱴᱟᱨᱱᱮᱴ ᱠᱚᱨᱮ ᱥᱟᱨᱪ ᱧᱚᱜ ᱛᱟᱵᱚᱱ ᱯᱮ ᱡᱮ ᱦᱳᱞᱤᱠᱟ ᱫᱚᱦᱚᱱ ᱫᱤᱵᱚᱥ ᱨᱮᱱᱟᱝ ᱥᱟᱹᱨᱤᱭᱟᱛ ᱤᱛᱤᱦᱟᱥ ᱫᱚ ᱪᱮᱫ ᱠᱟᱱᱟ, ᱟᱨ ᱵᱟᱝᱠᱷᱟᱱ ᱢᱟᱨᱮ ᱱᱟᱜᱟᱢ ᱯᱚᱛᱚᱵ ᱯᱩᱛᱷᱤ ᱠᱚ ᱯᱟᱸᱡᱟ ᱧᱟᱢ ᱠᱟᱛᱮᱱ ᱱᱚᱣᱟ ᱟᱹᱞᱤᱧᱟᱜ ᱡᱟᱦᱟᱸ ᱛᱷᱩᱛᱤ, ᱡᱟᱦᱟᱸ ᱠᱟᱛᱷᱟ ᱛᱟᱹᱞᱤᱧ, ᱚᱱᱟ ᱥᱟᱞᱟᱜ ᱵᱚᱱ ᱛᱟᱲᱢᱮᱲ ᱵᱚᱱ ᱫᱚᱦᱚ ᱫᱟᱲᱮᱭᱟᱜᱼᱟ ᱢᱮᱱᱛᱮ ᱞᱤᱧ ᱢᱮᱱ ᱦᱚᱪᱚᱭᱟ᱾ ᱛᱚ ᱫᱮᱞᱟ ᱵᱚᱱ ᱛᱮᱦᱮᱧ ᱵᱚᱱ ᱵᱟᱰᱟᱭᱟ ᱟᱨ ᱚᱱᱟ ᱥᱮᱫ ᱵᱚᱱ ᱥᱮᱱᱚᱜᱼᱟ, ᱦᱳᱞᱤᱠᱟ ᱫᱚᱦᱚᱱ ᱫᱤᱵᱚᱥ ᱤᱫᱤ ᱠᱟᱛᱮᱱ᱾ ᱠᱟᱛᱷᱟ ᱱᱚᱝᱠᱟ ᱠᱟᱱᱟ, ᱡᱟᱦᱟᱸ ᱡᱮ ᱦᱳᱞᱤ ᱯᱟᱨᱟᱵᱽ ᱵᱚᱱ ᱢᱮᱱ ᱦᱚᱪᱚᱭᱮᱫᱼᱟ, ᱡᱟᱦᱟᱸ ᱨᱚᱝ ᱨᱮᱱᱟᱝ ᱮᱱᱮᱡ ᱥᱮᱨᱮᱧ ᱨᱟᱹᱥᱠᱟᱹ, ᱱᱚᱣᱟ ᱦᱳᱞᱤ, ᱱᱚᱣᱟ ᱫᱚ ᱢᱤᱫᱴᱟᱝ ᱦᱳᱞᱤ ᱧᱩᱛᱩᱢ ᱫᱚ ᱢᱤᱫᱴᱤᱡ ᱠᱩᱲᱤ ᱦᱚᱯᱚᱱᱟᱜ ᱧᱩᱛᱩᱢ ᱠᱷᱚᱱ ᱦᱮᱡ ᱟᱠᱟᱱᱟ, ᱡᱟᱦᱟᱸᱭ ᱫᱚ ᱩᱱᱤ ᱫᱚ ᱦᱳᱞᱤᱠᱟ ᱢᱮᱱᱛᱮ ᱠᱚ ᱢᱮᱛᱟᱭ ᱠᱟᱱ ᱛᱟᱦᱮᱱ᱾ ᱟᱨ ᱱᱩᱭ ᱦᱳᱞᱤᱠᱟ ᱫᱚ ᱩᱱᱤ ᱠᱟᱱᱟᱭ ᱢᱤᱫᱴᱤᱡ ᱨᱟᱡᱟᱭᱤᱡ ᱢᱤᱥᱨᱟ ᱠᱟᱱ ᱛᱟᱦᱮᱱᱮ᱾ ᱢᱮᱱᱠᱷᱟᱱ ᱩᱱᱤ ᱨᱟᱡᱟ ᱚᱠᱚᱭ ᱠᱟᱱᱟᱭ, ᱫᱮᱞᱟ ᱩᱱᱤ ᱵᱚᱱ ᱵᱟᱰᱟᱭᱟ᱾ ᱱᱚᱣᱟ ᱫᱚ ᱩᱛᱛᱚᱨ ᱯᱨᱚᱫᱮᱥ ᱨᱮ ᱡᱟᱦᱟᱸ ᱢᱤᱫᱴᱟᱝ ᱢᱮᱱᱟᱜᱼᱟ, ᱚᱱᱟ ᱦᱨᱫᱚᱭ ᱨᱤᱱᱤᱡ ᱥᱮᱫᱟᱭ ᱫᱚ ᱛᱟᱦᱮᱱ ᱢᱤᱫᱴᱟᱝ ᱚᱱᱟ ᱫᱤᱥᱚᱢ, ᱢᱮᱱᱫᱚ ᱢᱤᱫᱴᱟᱝ ᱨᱟᱡᱽ ᱜᱮ ᱛᱟᱦᱮᱸ ᱠᱟᱱᱟ ᱦᱨᱫᱚᱭ ᱫᱚ᱾ ᱟᱨ ᱚᱸᱰᱮᱱᱤᱡ ᱨᱟᱡᱟ ᱫᱚ ᱦᱚᱨᱤᱬ ᱠᱚᱥᱭᱚᱯᱮ ᱛᱟᱦᱮᱸ ᱠᱟᱱ ᱛᱟᱦᱮᱱ᱾ ᱟᱨ ᱩᱱᱠᱤᱱᱤᱡ ᱢᱤᱥᱨᱟ, ᱩᱱᱤ ᱦᱚᱨᱤᱬ ᱠᱚᱥᱭᱚᱯᱤᱡ ᱢᱤᱥᱨᱟ ᱜᱮ ᱦᱩᱭᱩᱜ ᱠᱟᱱᱟᱭ ᱱᱩᱭ ᱱᱟᱦᱟᱜ ᱡᱟᱦᱟᱸᱭ ᱦᱳᱞᱤᱠᱟ ᱢᱮᱱᱛᱮ ᱵᱚᱱ ᱵᱟᱰᱟᱭᱮ ᱠᱟᱱᱟ᱾ ᱛᱚ ᱱᱩᱠᱤᱱ ᱦᱚᱨᱤᱬ ᱠᱚᱥᱭᱚᱯ ᱟᱨ ᱱᱩᱠᱤᱱ ᱦᱳᱞᱤᱠᱟ ᱛᱟᱞᱟᱨᱮ ᱱᱚᱝᱠᱟ ᱢᱤᱫᱴᱟᱝ ᱪᱮᱫ ᱚᱱᱟ ᱤᱛᱤᱦᱟᱥ ᱪᱮ ᱚᱱᱟ ᱱᱟᱜᱟᱢ ᱠᱟᱱᱟ ᱡᱮ ᱦᱚᱨᱤᱬ ᱠᱚᱥᱭᱚᱯ ᱵᱚᱱ ᱧᱩᱛᱩᱢᱮ ᱠᱟᱱᱟ, ᱦᱳᱞᱤᱠᱟ ᱵᱚᱱ ᱧᱩᱛᱩᱢᱮ ᱠᱟᱱᱟ? ᱛᱚ ᱱᱚᱣᱟ ᱤᱫᱤ ᱠᱟᱛᱮᱱ ᱜᱮ ᱪᱟᱨᱪᱟ ᱨᱮᱱᱟᱝ ᱥᱟᱛᱟᱢ ᱠᱟᱱ ᱛᱟᱵᱚᱱᱟ᱾ ᱦᱨᱫᱚᱭ ᱨᱟᱡᱟ, ᱡᱟᱦᱟᱸ ᱫᱚ ᱩᱛᱛᱚᱨ ᱯᱨᱚᱫᱮᱥ ᱨᱮ ᱢᱮᱱᱟᱜᱼᱟ, ᱥᱮᱫᱟᱭ ᱱᱟᱜᱟᱢ ᱨᱮᱱᱟᱝ ᱠᱟᱛᱷᱟ ᱠᱟᱱᱟ᱾ ᱦᱚᱨᱤᱬ ᱠᱚᱥᱭᱚᱯᱟᱜ ᱢᱤᱫᱴᱟᱝ ᱨᱟᱡᱽ ᱛᱟᱦᱮᱸ ᱠᱟᱱ ᱛᱟᱭᱟ, ᱯᱚᱱᱚᱛ᱾ ᱟᱨ ᱩᱱᱤ ᱡᱟᱦᱟᱸᱭ ᱦᱚᱨᱤᱬ ᱠᱚᱥᱭᱚᱯ ᱵᱚᱱ ᱢᱮᱛᱟᱭ ᱠᱟᱱᱟ, ᱱᱩᱭ ᱫᱚ ᱢᱤᱫᱴᱤᱡ ᱚᱱᱩᱥᱩᱪᱤᱛ ᱡᱟᱹᱛᱤ ᱨᱤᱱᱤᱡ, ᱢᱟᱱᱮ, ᱨᱟᱡᱟᱭ ᱛᱟᱦᱮᱸ ᱠᱟᱱ ᱛᱟᱦᱮᱸ ᱫᱚ᱾ ᱟᱨ ᱩᱱᱤᱭᱤᱡ ᱢᱤᱥᱨᱟ ᱜᱮ ᱦᱳᱞᱤᱠᱟ ᱫᱚ᱾ ᱟᱫᱚ ᱠᱟᱛᱷᱟ ᱱᱚᱝᱠᱟᱜ ᱠᱟᱱᱟ ᱡᱮ ᱩᱱᱤ ᱦᱚᱨᱤᱬ ᱠᱚᱥᱭᱚᱯ ᱡᱟᱦᱟᱸᱭ ᱨᱟᱡᱟ ᱠᱟᱱᱟᱭ ᱛᱟᱵᱚᱱ, ᱩᱱᱤ ᱫᱚ ᱟᱹᱰᱤ ᱜᱮ ᱛᱟᱦᱮᱱᱮ ᱠᱤᱥᱟᱹᱬᱟ, ᱫᱷᱚᱱ ᱫᱩᱨᱤᱵᱽ, ᱴᱟᱠᱟ ᱯᱩᱭᱥᱟᱹ, ᱢᱟᱹᱱ ᱥᱚᱱᱢᱟᱱ, ᱥᱟᱱᱟᱢ ᱞᱮᱠᱟᱱᱟᱜ ᱛᱮ ᱟᱹᱰᱤ ᱜᱮ, ᱢᱮᱱᱫᱚ, ᱠᱤᱥᱟᱹᱬ ᱦᱚᱲᱮ ᱛᱟᱦᱮᱸ ᱠᱟᱱ ᱛᱟᱦᱮᱱ᱾ ᱟᱨ ᱟᱠᱚ ᱢᱤᱫᱴᱟᱝ ᱱᱚᱣᱟ ᱫᱤᱥᱚᱢ ᱡᱟᱠᱟᱛ ᱨᱮ ᱢᱤᱫᱴᱟᱝ ᱧᱩᱛᱩᱢᱟᱱ ᱨᱟᱡᱟ ᱞᱮᱠᱟᱛᱮ ᱵᱟᱰᱟᱭᱚᱜ ᱠᱟᱱ ᱛᱟᱦᱮᱱᱟ᱾ ᱛᱚ ᱩᱱᱤᱭᱟᱜ ᱡᱟᱦᱟᱸ ᱫᱷᱚᱱ ᱫᱩᱨᱤᱵᱽ ᱟᱨ ᱴᱟᱠᱟ ᱯᱩᱭᱥᱟᱹ, ᱚᱲᱟᱜ ᱫᱩᱣᱟᱹᱨ, ᱨᱟᱡᱽ ᱫᱚᱞᱟᱱ, ᱟᱹᱠᱤᱱᱟᱜ ᱢᱟᱹᱱ ᱥᱚᱱᱢᱟᱱ ᱧᱮᱞ ᱠᱟᱛᱮᱱ ᱛᱤᱱᱟᱹᱜ ᱜᱟᱱ ᱦᱚᱲ ᱩᱱᱠᱩ ᱟᱹᱠᱤᱱ ᱪᱮᱛᱟᱱ ᱨᱮ ᱦᱤᱸᱥᱟᱹ ᱦᱚᱸ ᱥᱟᱨᱥᱟᱣ ᱮᱱᱟ ᱡᱮ ᱱᱩᱭ ᱱᱩᱱᱟᱹᱜ ᱪᱮᱫᱟᱜ ᱮ ᱞᱟᱦᱟᱭᱮᱱᱟ᱾ ᱛᱚ ᱱᱚᱣᱟ ᱤᱫᱤ ᱠᱟᱛᱮᱱ ᱩᱱᱠᱤᱱᱟᱜ ᱢᱮᱱᱫᱚ ᱢᱟᱹᱱ ᱥᱚᱱᱢᱟᱱ ᱨᱟᱹᱯᱩᱫ ᱥᱟᱶᱛᱮ ᱟᱹᱠᱤᱱᱟᱜ ᱡᱟᱦᱟᱸ ᱨᱟᱡᱽ ᱨᱟᱹᱯᱩᱫ ᱠᱟᱛᱮᱱ ᱚᱱᱟᱨᱮ ᱟᱠᱚ ᱟᱨᱦᱚᱸ ᱩᱱᱠᱩ ᱵᱟᱹᱭᱨᱤ ᱠᱚ ᱚᱠᱛᱤᱭᱟᱨ ᱞᱟᱹᱜᱤᱫ ᱠᱚ ᱪᱮᱥᱴᱟ ᱠᱮᱫ ᱛᱟᱦᱮᱱ᱾ ᱩᱱᱠᱩ ᱵᱟᱹᱭᱨᱤ ᱫᱚ ᱡᱟᱦᱟᱸᱭ ᱫᱚᱠᱚ ᱵᱟᱝ ᱠᱟᱱ ᱛᱟᱦᱮᱱ, ᱵᱨᱟᱦᱢᱚᱬ ᱥᱚᱢᱟᱡᱽ ᱨᱮᱱ ᱦᱚᱲ ᱠᱚ ᱛᱟᱦᱮᱸ ᱠᱟᱱ ᱛᱟᱦᱮᱱ, ᱡᱟᱦᱟᱸ ᱱᱟᱜᱟᱢ ᱠᱟᱛᱷᱟ ᱟᱨ ᱱᱟᱜᱟᱢ ᱯᱩᱛᱷᱤ ᱱᱤᱛᱚᱜ ᱮ ᱞᱟᱹᱭ ᱟᱹᱜᱩ ᱟᱵᱚᱱ ᱠᱟᱱᱟ᱾ ᱩᱱᱠᱩ ᱵᱨᱟᱦᱢᱚᱬ ᱦᱚᱲ ᱠᱚ ᱱᱚᱣᱟ ᱠᱚ ᱩᱭᱦᱟᱹᱨ ᱠᱮᱜᱼᱟ ᱡᱮ ᱱᱩᱭ ᱢᱟ ᱢᱤᱫᱴᱤᱡ ᱚᱱᱩᱥᱩᱪᱤᱛ ᱡᱟᱹᱛᱤ ᱨᱤᱱᱤᱡ, ᱢᱮᱱᱫᱚ SC ᱵᱚᱨᱜᱚ ᱨᱤᱱᱤᱡ ᱢᱤᱫᱴᱤᱡ ᱨᱟᱡᱟ ᱠᱟᱱᱟᱭ᱾ ᱱᱩᱭ ᱫᱚ ᱟᱵᱚ ᱫᱚ ᱢᱮᱱᱫᱚ ᱱᱩᱭ ᱵᱚᱱ ᱢᱩᱪᱟᱹᱫ ᱮᱭᱟ ᱟᱨ ᱱᱩᱭᱟᱜ ᱡᱟᱦᱟᱸ ᱱᱚᱣᱟ ᱨᱟᱡᱽ, ᱱᱚᱣᱟ ᱯᱚᱱᱚᱛ, ᱱᱚᱣᱟ ᱟᱵᱚ ᱵᱚᱱ ᱦᱟᱛᱟᱣᱟ, ᱱᱚᱣᱟ ᱩᱱᱠᱩᱣᱟᱜ ᱠᱩᱠᱢᱩ ᱛᱟᱦᱮᱸ ᱠᱟᱱᱟ᱾ ᱢᱮᱱᱠᱷᱟᱱ ᱟᱠᱚ ᱠᱚ ᱧᱮᱞ ᱠᱮᱜᱼᱟ ᱱᱩᱭ ᱪᱮᱫ ᱞᱮᱠᱟᱛᱮ ᱵᱚᱱ ᱱᱚᱥᱴᱚᱭᱮᱭᱟ, ᱱᱩᱭ ᱪᱮᱫ ᱞᱮᱠᱟᱛᱮ ᱟᱡᱟᱜ ᱵᱚᱝᱥᱚ ᱵᱚᱱ ᱢᱩᱪᱟᱹᱫᱟ᱾ ᱩᱱᱠᱩ ᱵᱟᱵᱮᱬᱮ ᱥᱚᱢᱟᱡᱽ ᱨᱮᱱ ᱦᱚᱲ ᱱᱚᱣᱟ ᱠᱚ ᱩᱭᱦᱟᱹᱨ ᱵᱤᱪᱟᱹᱨ ᱠᱟᱛᱮ ᱠᱚ ᱧᱮᱞ ᱠᱮᱜᱼᱟ ᱡᱮ ᱦᱚᱨᱤᱬᱚ ᱠᱚᱥᱭᱚᱯᱤᱡ ᱱᱮᱠᱥᱴ ᱯᱤᱲᱦᱤ ᱚᱠᱚᱭ ᱢᱮᱱᱟᱭ ᱛᱟᱭᱟ᱾ ᱩᱱᱤ ᱢᱤᱫᱴᱤᱡ ᱜᱮ ᱮᱠᱞᱟ ᱦᱚᱯᱚᱱᱮ ᱛᱟᱦᱮᱸ ᱠᱟᱱᱟ, ᱡᱟᱦᱟᱸᱭ ᱫᱚ ᱯᱨᱚᱦᱚᱞᱞᱟᱫ ᱠᱚ ᱢᱮᱛᱟᱭ ᱠᱟᱱ ᱛᱟᱦᱮᱸᱫ᱾ ᱛᱚ ᱩᱱᱠᱩ ᱱᱚᱣᱟ ᱢᱤᱫᱴᱟᱝ ᱥᱚᱲᱚᱡᱚᱱᱛᱨᱚ ᱠᱚ ᱫᱚᱦᱚ ᱠᱮᱜᱼᱟ, ᱯᱨᱚᱦᱚᱞᱞᱟᱫ ᱡᱟᱦᱟᱸ ᱨᱮ ᱚᱞ ᱯᱟᱲᱦᱟᱣ ᱟᱭ, ᱡᱟᱦᱟᱸ ᱨᱮ ᱩᱱᱠᱤᱱ ᱠᱤᱱ ᱛᱟᱦᱮᱱ ᱠᱟᱱᱟ, ᱡᱟᱦᱟᱸ ᱥᱮᱱ ᱠᱤᱱ ᱪᱟᱞᱟᱜ ᱠᱟᱱᱟ, ᱟᱹᱠᱤᱱᱟᱜ ᱞᱟᱭᱤᱯᱷ ᱥᱴᱟᱭᱤᱞ, ᱚᱱᱟᱨᱮ ᱩᱱᱠᱩ ᱵᱟᱵᱮᱬᱮ ᱜᱤᱫᱽᱨᱟᱹ ᱠᱚ ᱟᱠᱚ ᱞᱮᱠᱟᱱ ᱡᱚᱴᱟᱣ ᱠᱚᱠᱚ ᱡᱚᱴᱟᱣᱟᱫᱮᱭᱟ᱾ ᱥᱠᱩᱞ ᱨᱮ ᱩᱱᱠᱩ ᱚᱞᱚᱜ ᱯᱟᱲᱦᱟᱣ ᱠᱷᱚᱱ ᱠᱚ ᱰᱟᱭᱵᱷᱟᱨᱴ ᱠᱮᱫᱮᱭᱟ, ᱩᱱᱠᱩ ᱯᱩᱸᱜᱤ ᱧᱩ ᱠᱚ ᱪᱮᱫ ᱟᱫᱮᱭᱟ, ᱩᱱᱠᱩ ᱢᱮᱱᱫᱚ ᱯᱟᱛᱟ ᱫᱟᱬᱟᱱ ᱠᱚ ᱪᱮᱫ ᱠᱮᱫᱮᱭᱟ, ᱯᱟᱹᱨᱣᱟᱹ ᱧᱩ ᱠᱚ ᱪᱮᱫ ᱠᱮᱫᱮᱭᱟ, ᱜᱟᱸᱡᱟ ᱧᱩ ᱠᱚ ᱪᱮᱫ ᱠᱮᱫᱮᱭᱟ, ᱛᱟᱥ ᱮᱱᱮᱡ ᱠᱚ ᱪᱮᱫ ᱠᱮᱫᱮᱭᱟ, ᱱᱚᱝᱠᱟ ᱛᱤᱱᱟᱹᱜ ᱜᱟᱱ ᱡᱤᱱᱤᱥ ᱡᱟᱦᱟᱸ ᱡᱮ ᱢᱤᱫ ᱦᱚᱲ ᱵᱟᱹᱲᱤᱡ ᱦᱚᱨ ᱰᱟᱦᱟᱨ ᱛᱮ ᱛᱟᱲᱟᱢᱟᱭ, ᱱᱚᱝᱠᱟᱱ ᱢᱤᱫᱴᱟᱝ ᱵᱟᱹᱲᱤᱡ ᱦᱚᱨ ᱰᱟᱦᱟᱨ ᱛᱟᱲᱟᱢ ᱦᱚᱨ ᱰᱟᱦᱟᱨ ᱛᱮᱠᱚ ᱤᱫᱤ ᱠᱮᱫᱮᱭᱟ᱾ ᱟᱨ ᱚᱱᱠᱟᱛᱮ ᱩᱱᱤ ᱜᱤᱫᱽᱨᱟᱹ ᱯᱩᱨᱟᱹ ᱜᱮᱠᱚ ᱵᱟᱹᱲᱤᱡ ᱠᱮᱫᱮᱭᱟ᱾ ᱮᱱᱠᱷᱟᱱ ᱯᱩᱨᱟᱹ ᱜᱮᱠᱚ ᱵᱟᱹᱲᱤᱡ ᱠᱮᱫᱮᱭᱟ, ᱩᱱᱟᱹᱜ ᱠᱚ ᱵᱟᱹᱲᱤᱡ ᱠᱮᱫᱮᱭᱟ ᱫᱚ ᱟᱨ ᱩᱱᱟᱹᱜ ᱮ ᱢᱟᱛᱟᱲ ᱤᱫᱤᱭᱮᱱᱟ ᱩᱱᱤ ᱨᱟᱡᱟ ᱦᱚᱨᱤᱬᱚ ᱠᱚᱥᱭᱚᱯᱤᱡ ᱦᱚᱯᱚᱱ, ᱮᱠᱞᱟ ᱦᱚᱯᱚᱱ, ᱡᱟᱦᱟᱸᱭ ᱫᱚ ᱯᱨᱚᱦᱚᱞᱞᱟᱫ ᱵᱚᱱ ᱢᱮᱛᱟᱭ ᱠᱟᱱᱟ, ᱩᱱᱟᱹᱜ ᱮ ᱵᱟᱹᱲᱤᱡ ᱮᱱᱟ ᱛᱟᱭᱚᱢ ᱩᱱᱤ ᱢᱟ ᱨᱟᱡᱟ ᱦᱚᱯᱚᱱ ᱠᱟᱱᱟᱭ, ᱟᱡ ᱚᱠᱚᱭᱮ ᱢᱟᱱᱟ ᱵᱟᱨᱚᱱᱮᱭᱟ? ᱟᱠᱚᱣᱟᱜ ᱨᱟᱡᱽ ᱪᱮ ᱟᱠᱚᱣᱟᱜ ᱯᱚᱱᱚᱛ ᱨᱮ ᱡᱟᱦᱟᱸ ᱜᱮ ᱚᱸᱰᱮ ᱠᱩᱲᱤ ᱦᱚᱯᱚᱱ ᱠᱚ ᱢᱮᱱᱟᱜ ᱠᱚᱣᱟ, ᱡᱩᱣᱟᱹᱱ ᱠᱩᱲᱤ ᱠᱚ, ᱩᱱᱠᱩ ᱪᱮᱛᱟᱱ ᱨᱮ ᱵᱟᱹᱲᱤᱡ ᱱᱚᱡᱚᱨᱮ ᱫᱚᱦᱚ ᱠᱮᱜᱼᱟ᱾ ᱚᱠᱚᱭ ᱴᱚᱬᱟ ᱚᱴᱨᱟ, ᱚᱨ ᱚᱯᱚᱨ, ᱵᱟᱹᱲᱤᱡ ᱨᱚᱲ ᱨᱚᱯᱚᱲ, ᱡᱟᱭᱜᱟ ᱡᱟᱭᱜᱟ ᱨᱮ ᱱᱟᱦᱟᱪᱟᱨ ᱦᱚᱸᱭ ᱠᱟᱹᱢᱤ ᱠᱮᱜᱼᱟ᱾ ᱱᱚᱝᱠᱟ ᱵᱟᱹᱲᱤᱡ ᱵᱟᱹᱲᱤᱡ ᱮ ᱠᱟᱹᱢᱤ ᱤᱫᱤ ᱠᱮᱫ ᱠᱷᱟᱱ ᱩᱱᱤ ᱯᱨᱚᱦᱚᱞᱞᱟᱫ ᱛᱟᱭᱚᱢ ᱫᱚ ᱩᱱᱠᱩ ᱨᱟᱡᱽ ᱨᱤᱱ, ᱢᱮᱱᱫᱚ ᱚᱱᱟ ᱯᱚᱱᱚᱛ ᱨᱤᱱ ᱦᱚᱲ ᱠᱚ ᱩᱱᱠᱩ ᱨᱟᱡᱟ ᱴᱷᱮᱱ ᱠᱚ ᱟᱯᱚᱛᱛᱤ ᱠᱮᱜᱼᱟ᱾ ᱢᱮᱛᱟᱭ ᱠᱟᱱᱟ ᱠᱚ, "ᱨᱟᱡᱟ ᱥᱟᱦᱮᱵᱽ, ᱟᱹᱵᱤᱱᱤᱡ ᱦᱚᱯᱚᱱ ᱯᱨᱚᱦᱚᱞᱞᱟᱫ ᱵᱮᱵᱟᱹᱲᱤᱡ ᱮ ᱠᱟᱹᱢᱤ ᱠᱟᱱᱟ, ᱠᱩᱲᱤ ᱦᱚᱯᱚᱱ ᱠᱚ ᱚᱱᱱᱭᱟᱭ ᱚᱛᱛᱟᱪᱟᱨᱮᱫ ᱠᱚᱣᱟᱭ, ᱱᱚᱣᱟ ᱟᱞᱮ ᱵᱟᱞᱮ ᱧᱮᱞ ᱥᱟᱦᱟᱣᱮᱜᱼᱟ᱾ ᱱᱩᱠᱤᱱ ᱟᱹᱵᱤᱱ ᱩᱪᱤᱛ ᱵᱩᱡᱷᱟᱹᱣ, ᱢᱮᱱᱫᱚ ᱢᱤᱫᱴᱟᱝ ᱫᱚᱱᱰᱚ ᱮᱢᱟ ᱠᱤᱱ ᱵᱤᱱ, ᱱᱚᱝᱠᱟ ᱟᱞᱚ ᱠᱤᱱ ᱠᱟᱹᱢᱤ ᱢᱟ" ᱢᱮᱱᱛᱮ᱾ ᱛᱟᱭᱚᱢ ᱨᱟᱡᱟ ᱦᱚᱨᱤᱬᱚ ᱠᱚᱥᱭᱚᱯ ᱟᱡᱤᱡ ᱦᱚᱯᱚᱱᱮ ᱦᱚᱦᱚᱣᱟᱫᱮᱭᱟ ᱟᱨᱮ ᱢᱮᱛᱟᱭ ᱠᱟᱱᱟ, "ᱵᱟᱹᱵᱩ, ᱟᱢ ᱱᱚᱝᱠᱟ ᱱᱚᱝᱠᱟ ᱵᱟᱹᱲᱤᱡ ᱮᱢ ᱠᱟᱹᱢᱤ ᱠᱟᱱᱟ, ᱫᱤᱥᱚᱢ ᱨᱮᱱ ᱦᱚᱲ ᱠᱚ ᱞᱟᱹᱭᱮᱜᱼᱟ, ᱟᱢ ᱱᱚᱝᱠᱟ ᱪᱮᱫᱟᱜ ᱮᱢ ᱠᱟᱹᱢᱤ ᱠᱟᱱᱟ, ᱱᱚᱝᱠᱟ ᱫᱚ ᱟᱞᱚᱢ ᱠᱟᱹᱢᱤᱭᱟ, ᱱᱚᱝᱠᱟᱢ ᱠᱟᱹᱢᱤ ᱠᱷᱟᱱ ᱟᱵᱚᱣᱟᱜ ᱢᱟᱹᱱ ᱥᱚᱱᱢᱟᱱ ᱡᱚᱛᱚ ᱦᱟᱥᱟ ᱫᱷᱩᱲᱤ ᱢᱟᱹᱲᱤ ᱨᱮᱢ ᱢᱮᱴᱟᱣ ᱪᱟᱵᱟ ᱠᱟᱜ ᱠᱟᱱᱟ᱾ ᱮᱱ ᱠᱟᱛᱮ ᱦᱚᱸ ᱩᱱᱤ ᱛᱟᱭᱚᱢ ᱦᱚᱨᱤᱬᱚ ᱠᱚᱥᱭᱚᱯᱤᱡ ᱦᱚᱯᱚᱱ ᱡᱟᱦᱟᱸᱭ ᱫᱚ ᱯᱨᱚᱦᱚᱞᱞᱟᱫᱽ ᱠᱟᱛᱷᱟ ᱵᱟᱭ ᱟᱸᱡᱚᱢ ᱞᱟᱜᱼᱟ, ᱵᱟᱭ ᱟᱸᱡᱚᱢ ᱞᱟᱜᱼᱟ᱾ ᱟᱨᱦᱚᱸ ᱚᱱᱠᱟ ᱜᱮ ᱵᱟᱹᱲᱤᱡ ᱮ ᱠᱟᱹᱢᱤ ᱠᱮᱜᱼᱟ, ᱟᱨᱦᱚᱸ ᱚᱱᱠᱟ ᱟᱹᱰᱤ ᱱᱟᱦᱟᱪᱟᱨ ᱠᱮᱫ ᱠᱚᱛᱮ ᱛᱟᱭᱚᱢ ᱨᱟᱡᱟ ᱢᱩᱪᱟᱹᱫ ᱨᱮᱭ ᱨᱟᱹᱜᱤᱭᱮᱱᱟ ᱟᱨᱮ ᱢᱮᱛᱟᱭ ᱠᱟᱱᱟ, ᱵᱟᱹᱵᱩ, ᱛᱮᱦᱮᱧ ᱫᱚ ᱤᱧᱤᱡ ᱦᱚᱯᱚᱱ ᱢᱮᱱᱛᱮ ᱫᱚ ᱵᱟᱹᱧ ᱵᱩᱡᱷᱟᱹᱣᱮᱫ ᱢᱮᱭᱟ, ᱤᱧᱤᱡ ᱨᱟᱡᱽ ᱨᱤᱱᱤᱡ ᱢᱤᱫᱴᱤᱡ ᱱᱟᱜᱚᱨᱤᱠ ᱠᱟᱱᱟᱢ, ᱚᱱᱟ ᱦᱤᱥᱟᱹᱵ ᱤᱧ ᱢᱮᱛᱟᱢ ᱠᱟᱱᱟ᱾ ᱟᱢᱟᱜ ᱠᱟᱹᱭ ᱫᱚ ᱟᱹᱰᱤ ᱛᱮᱫ ᱜᱮ ᱵᱟᱹᱲᱛᱤ ᱜᱮᱭᱟ, ᱟᱹᱰᱤ ᱜᱟᱱ ᱠᱩᱲᱤ ᱦᱚᱯᱚᱱ ᱠᱚᱢ ᱱᱟᱦᱟᱪᱟᱨᱮᱫ ᱠᱚᱣᱟ, ᱱᱚᱣᱟ ᱫᱚ ᱚᱥᱟᱶᱛᱟ ᱦᱚᱲᱟᱜ ᱠᱟᱹᱢᱤ ᱠᱟᱱᱟ᱾ ᱱᱚᱝᱠᱟᱢ ᱠᱟᱹᱢᱤ ᱠᱷᱟᱱ ᱟᱨᱮᱢ ᱠᱟᱹᱢᱤ ᱟᱠᱟᱫᱼᱟ, ᱚᱱᱟᱛᱮ ᱟᱢᱟᱜ ᱠᱩᱲᱟᱹᱭ ᱫᱚ ᱪᱮᱫ ᱦᱚᱸ ᱵᱟᱹᱱᱩᱜᱼᱟ, ᱟᱢᱟᱜ ᱠᱩᱲᱟᱹᱭ ᱫᱚ ᱱᱚᱣᱟ ᱜᱮ ᱢᱮᱱᱟᱜᱼᱟ, ᱟᱢ ᱱᱚᱣᱟ ᱨᱟᱡᱽ ᱵᱟᱹᱜᱤ ᱠᱟᱛᱮᱢ ᱪᱟᱞᱟᱜᱼᱟ᱾ ᱛᱟᱭᱚᱢ ᱩᱱᱤ ᱯᱨᱚᱦᱚᱞᱞᱟᱫᱽ ᱫᱚ ᱚᱱᱟ ᱨᱟᱡᱽ ᱵᱟᱹᱜᱤ ᱠᱟᱛᱮᱢ ᱪᱟᱞᱟᱜ ᱠᱚ ᱢᱮᱛᱟᱫ ᱫᱮᱭᱟ ᱟᱨ ᱩᱱᱤ ᱫᱚᱠᱚ ᱞᱟᱜᱟ ᱠᱮᱫᱮᱭᱟ᱾ ᱛᱟᱭᱚᱢ ᱩᱱᱤ ᱪᱟᱞᱟᱣ ᱮᱱᱟᱭ᱾ ᱛᱟᱯᱚᱨᱮ ᱩᱱᱠᱩ ᱵᱨᱟᱦᱢᱚᱬ ᱥᱚᱢᱟᱡᱽ, ᱢᱚᱱᱩᱵᱟᱫᱤ ᱥᱚᱢᱟᱡᱽ, ᱩᱱᱠᱩ ᱠᱚ ᱟᱠᱚᱣᱟᱜ ᱢᱤᱫᱴᱟᱝ ᱥᱟᱠᱥᱮᱥ ᱦᱩᱭᱮᱱᱟ ᱡᱮ ᱵᱟᱝ, ᱨᱟᱡᱟᱣᱟᱜ ᱱᱮᱠᱥᱴ ᱯᱤᱲᱦᱤ ᱟᱞᱮ ᱛᱮᱦᱮᱧ ᱞᱮ ᱨᱟᱹᱯᱩᱫ ᱠᱮᱜᱼᱟ᱾ ᱛᱟᱭᱚᱢ ᱩᱱᱠᱤᱱ ᱠᱤᱱ ᱪᱟᱞᱟᱣ ᱮᱱᱟ, ᱟᱨᱦᱚᱸ ᱦᱟᱱᱛᱮ ᱨᱮᱠᱚ ᱜᱟᱛᱮ ᱠᱮᱫᱮᱭᱟ ᱩᱱᱠᱩ ᱢᱚᱱᱩᱵᱟᱫᱤ ᱵᱨᱟᱦᱢᱚᱬ ᱥᱚᱢᱟᱡᱽ, ᱜᱟᱛᱮ ᱠᱮᱫᱮᱭᱟ ᱠᱚ᱾ ᱟᱨ ᱩᱱᱤ ᱦᱟᱺᱰᱤ ᱯᱟᱹᱨᱣᱟᱹ ᱧᱩ ᱱᱤᱥᱟᱹ ᱦᱟᱱᱟ ᱱᱟᱣᱟ ᱟᱹᱰᱤᱜᱟᱱ ᱩᱱᱤ ᱫᱚ ᱧᱩ ᱡᱚᱢ ᱨᱮᱜᱮ ᱠᱚ ᱫᱚᱦᱚ ᱠᱮᱫᱮᱭᱟ, ᱢᱚᱡᱽ ᱢᱚᱥᱛᱤ ᱯᱩᱨᱟᱹ ᱢᱟᱱᱮ ᱵᱟᱹᱲᱤᱡ ᱦᱚᱨ ᱰᱟᱦᱟᱨ ᱛᱮᱜᱮ ᱠᱚ ᱛᱟᱲᱟᱢ ᱦᱚᱪᱚ ᱠᱮᱫᱮᱭᱟ, ᱚᱥᱟᱶᱛᱟ ᱠᱟᱹᱢᱤ ᱜᱮᱠᱚ ᱥᱮᱬᱟ ᱟᱫᱮᱭᱟ᱾ ᱛᱟᱭᱚᱢ ᱚᱱᱠᱟ ᱚᱱᱠᱟᱛᱮ ᱡᱟᱦᱟᱸᱭ ᱨᱟᱡᱟᱭᱤᱡ ᱢᱤᱥᱮᱨᱟ, ᱡᱟᱦᱟᱸᱭ ᱫᱚ ᱱᱟᱦᱟᱜ ᱱᱩᱭ ᱦᱚᱞᱤᱠᱟ ᱵᱚᱱ ᱢᱮᱛᱟᱭ ᱠᱟᱱᱟ, ᱩᱱᱤᱭᱟᱜ ᱵᱟᱯᱞᱟ ᱫᱤᱱ ᱛᱟᱭ ᱥᱮᱴᱮᱨ ᱮᱱᱟ᱾ ᱢᱮᱱᱢᱟ ᱜᱟᱯᱟ ᱛᱟᱭ ᱟᱡᱟᱜ ᱵᱟᱯᱞᱟ᱾ ᱛᱚ ᱛᱮᱦᱮᱧᱟᱜ ᱫᱤᱱ ᱪᱮᱫ ᱮ ᱪᱤᱠᱟ ᱠᱮᱜᱼᱟ, ᱢᱮᱱᱫᱚ ᱜᱟᱯᱟ ᱛᱟᱭ ᱵᱟᱯᱞᱟᱭ ᱦᱤᱡᱩᱜ ᱠᱟᱱᱟ, ᱫᱤᱥᱚᱢ ᱨᱮᱱ ᱥᱟᱱᱟᱢ ᱟᱹᱛᱩ ᱫᱤᱥᱚᱢ ᱥᱟᱺᱜᱤᱧ ᱥᱟᱺᱜᱤᱧ ᱠᱚᱨᱮ ᱠᱷᱚᱱ ᱯᱮᱲᱟ ᱯᱩᱨᱵᱷᱩ ᱠᱚ ᱦᱤᱡᱩᱜᱼᱟ ᱟᱨ ᱩᱱᱤ ᱦᱚᱞᱤᱠᱟ ᱢᱟᱹᱭᱟᱜ ᱵᱟᱯᱞᱟ ᱨᱮᱠᱚ ᱢᱮᱥᱟᱜᱼᱟ ᱟᱨ ᱵᱷᱚᱡᱤ ᱠᱚ ᱡᱚᱢᱟ᱾ ᱛᱚ ᱩᱱ ᱵᱮᱲᱟ ᱨᱮ ᱦᱚᱞᱤᱠᱟ ᱱᱚᱣᱟᱭ ᱩᱭᱦᱟᱹᱨ ᱠᱮᱜᱼᱟ, ᱡᱟᱦᱟᱸᱭ ᱫᱚ ᱨᱟᱡᱟᱭᱤᱡ ᱢᱤᱥᱨᱟ, ᱡᱮ ᱟᱞᱮ ᱱᱚᱣᱟ ᱜᱷᱟᱨᱚᱸᱡᱽ ᱟᱨ ᱵᱚᱝᱥᱚ ᱨᱤᱱᱤᱡ ᱢᱤᱫᱴᱤᱡ ᱜᱮ ᱦᱚᱯᱚᱱᱮ ᱛᱟᱦᱮᱸ ᱠᱟᱱᱟ, ᱡᱟᱦᱟᱸᱭ ᱫᱚ ᱯᱨᱚᱦᱚᱞᱞᱟᱫᱽ, ᱩᱱᱟᱹᱜ ᱢᱟᱨᱟᱝ ᱵᱟᱯᱞᱟ ᱦᱩᱭᱩᱜ ᱠᱟᱱᱟ, ᱩᱱᱤ ᱛᱮᱦᱮᱧ ᱱᱚᱰᱮ ᱵᱟᱹᱱᱩᱜ ᱮᱭᱟ, ᱵᱟᱭ ᱛᱟᱦᱮᱱᱟ ᱟᱨ ᱤᱧᱟᱹᱜ ᱵᱟᱯᱞᱟ ᱵᱷᱚᱡᱤ ᱵᱟᱭ ᱡᱚᱢᱟ, ᱱᱚᱣᱟ ᱢᱟ ᱟᱹᱰᱤ ᱫᱩᱠ ᱨᱮᱱᱟᱝ ᱠᱟᱛᱷᱟ ᱠᱟᱱᱟ᱾ ᱵᱚᱭᱦᱟ ᱢᱮᱱᱫᱚ ᱚᱱᱟ ᱞᱮᱠᱟᱭ ᱩᱱᱤ ᱨᱟᱡᱟ ᱢᱤᱥᱨᱟᱭ ᱩᱭᱦᱟᱹᱨ ᱛᱤᱭᱳᱜ ᱠᱮᱜᱼᱟ᱾ ᱛᱚ ᱚᱱᱠᱟᱛᱮ ᱛᱟᱭᱚᱢ ᱨᱟᱡᱟ ᱢᱤᱥᱨᱟ ᱫᱚ ᱨᱟᱡᱟ ᱵᱩᱰᱷᱤ ᱠᱮ ᱢᱮᱛᱟᱜ ᱫᱮᱭᱟᱭ, ᱱᱩᱭ ᱦᱚᱞᱤᱠᱟ ᱠᱮ ᱢᱮᱛᱟᱭ ᱠᱟᱱᱟᱭ, ᱮ ᱦᱤᱞᱤ, ᱢᱮᱛᱟᱭ ᱠᱟᱱᱟᱭ, ᱛᱮᱦᱮᱧ ᱯᱨᱚᱦᱚᱞᱞᱟᱫᱽ ᱚᱲᱟᱜ ᱨᱮ ᱵᱟᱹᱱᱩᱜ ᱮᱭᱟ ᱟᱨ ᱩᱱᱤ ᱠᱟᱹᱭ ᱟᱠᱟᱫ ᱜᱮᱭᱟ, ᱱᱚᱣᱟ ᱢᱟ ᱡᱚᱛᱚ ᱠᱚᱜᱮ ᱵᱚᱱ ᱵᱟᱰᱟᱭ ᱜᱮᱭᱟ, ᱢᱮᱱᱠᱷᱟᱱ ᱮᱱ ᱠᱟᱛᱮ ᱦᱚᱸ ᱟᱵᱚ ᱚᱲᱟᱜ ᱨᱤᱱᱤᱡ ᱠᱟᱱᱟᱭ, ᱡᱮᱦᱮᱛᱩ ᱩᱱᱟᱹᱜ ᱢᱟᱨᱟᱝ ᱨᱟᱡᱽ ᱫᱚᱞᱟᱱ ᱛᱟᱞᱟᱨᱮ ᱛᱮᱦᱮᱧ ᱤᱧᱟᱹᱜ ᱵᱟᱯᱞᱟ ᱜᱟᱯᱟ ᱦᱩᱭᱩᱜ ᱛᱤᱧᱟ ᱟᱨ ᱤᱧᱟᱹᱜ ᱵᱷᱚᱡᱤ ᱡᱚᱛᱚ ᱦᱚᱲ ᱠᱚ ᱡᱚᱢᱟ, ᱢᱮᱱᱠᱷᱟᱱ ᱱᱩᱭ ᱟᱵᱚᱭᱤᱡ ᱯᱨᱚᱦᱚᱞᱞᱟᱫᱽ ᱵᱟᱭ ᱡᱚᱢᱟ, ᱱᱚᱝᱠᱟ ᱠᱷᱟᱱ ᱵᱟᱭ ᱡᱚᱢᱟ, ᱤᱧ ᱪᱮᱫ ᱞᱮᱠᱟ ᱨᱟᱹᱥᱠᱟᱹ ᱛᱤᱧ ᱵᱟᱯᱞᱟᱜᱼᱟ ᱟᱨ ᱪᱮᱫ ᱥᱩᱠᱤᱧ ᱟᱯᱱᱟᱨᱟ, ᱱᱚᱣᱟ ᱤᱧ ᱪᱮᱫ ᱦᱚᱸ ᱵᱟᱹᱧ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱛᱚ ᱚᱱᱟᱛᱮ ᱦᱤᱞᱤ ᱢᱮᱛᱟᱭ ᱠᱟᱱᱟᱭ, ᱟᱢ ᱤᱧ ᱢᱤᱫᱴᱟᱝ ᱠᱟᱹᱢᱤ ᱨᱮ ᱜᱚᱲᱚᱣᱟᱹᱧ ᱢᱮ, ᱚᱱᱠᱟᱭ ᱠᱟᱱᱟᱭ᱾ ᱟᱫᱚ ᱢᱮᱛᱟᱭ ᱠᱟᱱᱟᱭ, ᱨᱟᱡᱟ ᱵᱩᱰᱷᱤ ᱢᱮᱱ ᱠᱮᱜᱼᱟᱭ, ᱪᱮᱫ ᱠᱟᱹᱢᱤ ᱨᱤᱧ ᱜᱚᱲᱚᱣᱟᱢᱟ? ᱢᱮᱛᱟᱭ ᱠᱟᱱᱟᱭ, ᱤᱧ ᱩᱱᱤ ᱟᱵᱚᱭᱤᱡ ᱵᱟᱹᱵᱩ ᱡᱟᱦᱟᱸᱭ ᱯᱨᱚᱦᱚᱞᱞᱟᱫᱽ ᱚᱠᱟ ᱥᱮᱱᱮ ᱧᱤᱨ ᱟᱠᱟᱱᱟ, ᱤᱧ ᱩᱱᱤᱧ ᱯᱟᱸᱡᱟ ᱧᱟᱢᱮᱭᱟ ᱟᱨ ᱩᱱᱤ ᱤᱧᱟᱹᱜ ᱛᱤ ᱛᱮ ᱢᱩᱪᱟᱹᱫ ᱵᱮᱲᱟ ᱞᱟᱹᱜᱤᱫ ᱡᱚᱢ ᱧᱩᱧ ᱟᱡᱚᱣᱟᱭᱟ ᱟᱨᱤᱧ ᱦᱤᱡᱩᱜᱼᱟ ᱟᱨ ᱤᱧ ᱵᱟᱯᱞᱟ ᱚᱲᱟᱜ ᱛᱤᱧ ᱪᱟᱞᱟᱜᱼᱟ, ᱚᱱᱠᱟᱭ ᱢᱮᱱ ᱠᱮᱜᱼᱟ᱾ ᱛᱟᱭᱚᱢ ᱩᱱᱤ ᱢᱮᱛᱟᱭ ᱠᱟᱱᱟᱭ, ᱨᱟᱡᱽ ᱠᱷᱚᱱ ᱵᱚᱱ ᱞᱟᱜᱟ ᱟᱠᱟᱫᱮᱭᱟ, ᱱᱚᱣᱟ ᱠᱟᱛᱷᱟ ᱡᱩᱫᱤ ᱟᱢ ᱫᱟᱫᱟᱭ ᱵᱟᱰᱟᱭᱟ, ᱤᱱᱟᱹᱠᱷᱟᱱ ᱟᱹᱰᱤ ᱵᱟᱝ ᱴᱷᱤᱠ ᱦᱩᱭᱩᱜᱼᱟ, ᱨᱟᱡᱟ ᱵᱩᱰᱷᱤᱭ ᱢᱮᱱ ᱠᱮᱜᱼᱟ᱾ ᱟᱫᱚ ᱩᱱ ᱡᱚᱦᱚᱜ ᱦᱚᱞᱤᱠᱟᱭ ᱢᱮᱱ ᱠᱮᱜᱼᱟ, ᱵᱟᱝ ᱜᱮ ᱦᱤᱞᱤ, ᱢᱮᱛᱟᱭ ᱠᱟᱱᱟᱭ, ᱤᱧᱤᱧ ᱪᱟᱞᱟᱜ ᱜᱮᱭᱟ ᱟᱨ ᱩᱱᱤ ᱢᱩᱪᱟᱹᱫ ᱵᱮᱲᱟ ᱞᱟᱹᱜᱤᱫ ᱡᱚᱢ ᱧᱩᱧ ᱟᱡᱚᱣᱟᱭᱟ᱾ ᱤᱧ ᱩᱱᱤ ᱵᱟᱠᱷᱨᱟ ᱡᱚᱢᱟᱜ ᱧᱩᱣᱟᱜ, ᱯᱤᱴᱷᱟᱹ ᱠᱚ, ᱠᱷᱟᱹᱡᱟᱹᱲᱤ ᱠᱚ, ᱛᱟᱵᱮᱱ, ᱱᱚᱣᱟ ᱠᱚ ᱵᱮᱱᱟᱣᱟᱹᱧ ᱢᱮ, ᱢᱮᱛᱟᱭ ᱠᱟᱱᱟᱭ᱾ ᱛᱟᱭᱚᱢ ᱨᱟᱡᱟ ᱵᱩᱰᱷᱤ ᱩᱱᱤ ᱦᱚᱞᱤᱠᱟᱣᱟᱜ ᱠᱟᱛᱷᱟ ᱨᱮ ᱨᱮᱵᱮᱱ ᱫᱚᱦᱚᱭᱮᱫ ᱛᱟᱦᱮᱸᱭᱮᱱᱟᱭ ᱟᱨ ᱩᱱᱤ ᱡᱚᱢ ᱧᱩ ᱠᱚᱭ ᱵᱮᱱᱟᱣ ᱠᱮᱜᱼᱟ᱾ ᱛᱟᱨᱯᱚᱨᱮ ᱜᱟᱯᱟ ᱛᱟᱭ ᱵᱟᱯᱞᱟ ᱢᱮᱱᱟᱜᱼᱟ, ᱛᱮᱦᱮᱧ ᱧᱤᱫᱟᱹ ᱜᱮ ᱚᱰᱚᱠᱮᱱᱟᱭ ᱟᱨ ᱜᱚᱴᱟᱭ ᱯᱟᱱᱛᱮᱭᱮ ᱠᱟᱱᱟ ᱟᱨ ᱦᱚᱲ ᱠᱚᱭ ᱠᱩᱞᱤᱭᱮᱫ ᱠᱚᱣᱟ᱾ ᱫᱤᱱ ᱵᱮᱲᱟ ᱠᱷᱟᱱ ᱢᱟ ᱨᱟᱡᱽ ᱨᱤᱱ ᱩᱱᱠᱩ ᱜᱩᱯᱛᱚ ᱪᱚᱨᱚ ᱡᱟᱦᱟᱸᱭ ᱢᱮᱱᱟᱜ ᱠᱚᱣᱟ ᱱᱟᱦᱟᱜ, ᱜᱩᱯᱛᱚ ᱯᱩᱞᱤᱥ, ᱫᱟᱨᱚᱜᱟ, ᱩᱱᱠᱩ ᱠᱚ ᱵᱟᱰᱟᱭ ᱧᱟᱢᱮᱭᱟ, ᱚᱱᱟᱛᱮ ᱧᱤᱫᱟᱹ ᱜᱮ ᱚᱰᱚᱠᱮᱱᱟᱭ᱾ ᱟᱨ ᱦᱚᱲ ᱠᱚᱭ ᱠᱩᱞᱤᱭᱮᱫ ᱠᱚᱣᱟ ᱡᱮ, ᱟᱞᱮᱭᱤᱡ ᱯᱨᱚᱦᱚᱞᱞᱟᱫᱽ ᱯᱮ ᱧᱮᱞ ᱟᱠᱟᱫᱮᱭᱟ, ᱚᱠᱟᱨᱮ ᱢᱮᱱᱟᱭᱟ? ᱩᱱᱠᱩ ᱛᱟᱭᱚᱢ ᱢᱮᱛᱟᱭ ᱠᱟᱱᱟ ᱠᱚ, ᱵᱟᱝᱟ, ᱦᱟᱱᱛᱮ ᱨᱮ ᱚᱠᱟ ᱜᱟᱰᱟ ᱟᱲᱮ ᱥᱮᱫ ᱨᱮ ᱱᱤᱥᱟᱹ ᱠᱟᱛᱮ ᱜᱤᱛᱤᱡ ᱟᱠᱟᱱᱟᱭ᱾ ᱚᱸᱰᱮ ᱪᱟᱞᱟᱣ ᱮᱱᱟᱭ, ᱚᱸᱰᱮ ᱵᱟᱹᱱᱩᱜ ᱮᱭᱟ᱾ ᱚᱱᱠᱟ ᱚᱱᱠᱟᱛᱮ ᱩᱱᱠᱩ ᱢᱚᱱᱩᱵᱟᱫᱤ ᱵᱨᱟᱦᱢᱚᱬ ᱥᱚᱢᱟᱡᱽ ᱨᱮᱱ ᱦᱚᱲ ᱠᱚ ᱵᱟᱰᱟᱭ ᱠᱮᱜᱼᱟ ᱡᱮ ᱵᱟᱝᱢᱟ ᱦᱚᱨᱤᱬᱚ ᱠᱚᱥᱭᱚᱯ ᱨᱟᱡᱟ, ᱩᱱᱤᱭᱤᱡ ᱢᱤᱥᱨᱟ ᱪᱮᱞᱮᱱ ᱛᱮᱦᱮᱧ ᱟᱠᱚᱭᱤᱡ ᱵᱟᱹᱵᱩ ᱯᱨᱚᱦᱚᱞᱞᱟᱫᱽ ᱯᱟᱱᱛᱮ ᱨᱮ ᱚᱲᱟᱜ ᱠᱷᱚᱱᱮ ᱚᱰᱚᱠ ᱟᱠᱟᱱᱟ ᱢᱮᱱᱛᱮ᱾ ᱛᱟᱭᱚᱢ ᱩᱱᱠᱩ ᱠᱚ ᱵᱟᱰᱟᱭ ᱠᱮᱫ ᱠᱷᱟᱱ ᱟᱹᱰᱤ ᱢᱟᱨᱟᱝ ᱥᱩᱡᱳᱜᱽ ᱠᱟᱱᱟ, ᱫᱮᱞᱟ ᱵᱚᱱ ᱱᱩᱭ ᱟᱵᱚ ᱱᱩᱭ ᱪᱮᱛᱟᱱ ᱨᱮ ᱡᱟᱦᱟᱱᱟᱜ ᱱᱟᱦᱟᱪᱟᱨ ᱠᱟᱹᱢᱤ ᱦᱚᱨᱟ ᱵᱚᱱ ᱞᱟᱦᱟᱭᱟ ᱠᱚ ᱢᱮᱱ ᱠᱮᱜᱼᱟ᱾ ᱛᱟᱭᱚᱢ ᱚᱱᱠᱟ ᱚᱱᱠᱟᱛᱮ ᱩᱱᱤ ᱠᱚ ᱯᱟᱸᱡᱟ ᱧᱟᱢ ᱠᱮᱫᱮᱭᱟ᱾ ᱛᱟᱭᱚᱢ ᱩᱱᱠᱩ ᱠᱚ ᱢᱮᱱ ᱠᱮᱜᱼᱟ, ᱩᱱᱠᱩ ᱦᱚᱸᱭ ᱠᱩᱞᱤᱭᱮᱫ ᱠᱚᱣᱟ ᱡᱮ ᱟᱞᱮᱭᱤᱡ ᱯᱨᱚᱦᱚᱞᱞᱟᱫᱽ ᱯᱮ ᱧᱮᱞ ᱟᱠᱟᱫᱮᱭᱟ ᱪᱮ? ᱢᱮᱛᱟ ᱠᱚ ᱠᱟᱱᱟ, ᱟᱫᱚ ᱠᱚ ᱢᱮᱛᱟᱫ ᱫᱮᱭᱟ ᱦᱟᱱᱛᱮ ᱨᱮ ᱢᱮᱱᱟᱭᱟ, ᱚᱱᱟ ᱱᱤᱪᱚᱞ ᱡᱟᱭᱜᱟ ᱥᱮᱫ ᱠᱚ ᱞᱟᱹᱭᱟᱫ ᱫᱮᱭᱟ᱾ ᱛᱟᱭᱚᱢ ᱚᱱᱛᱮ ᱪᱟᱞᱟᱣ ᱮᱱᱟᱭ ᱚᱲᱟᱜ ᱦᱚᱲ ᱡᱟᱞᱟ, ᱟᱨ ᱡᱮᱦᱮᱛᱩ ᱡᱟᱭᱡᱩᱜᱽ ᱞᱟᱹᱜᱤᱫ ᱛᱮ ᱢᱤᱫᱴᱟᱝ ᱡᱟᱶᱟᱭ ᱚᱲᱟᱜ ᱜᱟᱯᱟᱭ ᱪᱟᱞᱟᱜ ᱠᱟᱱᱟ, ᱢᱩᱪᱟᱹᱫ ᱵᱮᱲᱟ ᱨᱮ ᱨᱮᱦᱚᱸ ᱟᱠᱚᱭᱤᱡ ᱵᱟᱹᱵᱩ ᱩᱱᱤ ᱡᱚᱢᱟᱜ ᱧᱩᱣᱟᱜ ᱮ ᱟᱡᱚᱣᱟᱭᱟ ᱟᱨ ᱮ ᱦᱤᱡᱩᱜᱼᱟ ᱢᱮᱱᱛᱮ ᱩᱭᱦᱟᱹᱨ ᱟᱠᱟᱫᱼᱟᱭ᱾ ᱛᱟᱨᱯᱚᱨᱮ ᱯᱟᱸᱡᱟ ᱧᱟᱢ ᱞᱟᱹᱜᱤᱫ ᱮ ᱪᱟᱞᱟᱣ ᱮᱱᱟᱭ᱾ ᱛᱟᱭᱚᱢ ᱮᱠᱞᱟ ᱱᱤᱪᱚᱞ ᱡᱟᱭᱜᱟ ᱥᱮᱴᱮᱨ ᱤᱫᱤᱭᱮᱱ ᱠᱷᱟᱱ ᱩᱱᱠᱩ ᱡᱟᱦᱟᱸ ᱟᱡ ᱛᱟᱭᱚᱢ ᱛᱮᱠᱚ ᱯᱤᱪᱷᱟ ᱟᱠᱟᱫᱮᱭᱟ, ᱩᱱᱠᱩ ᱵᱨᱟᱦᱢᱚᱬ ᱥᱚᱢᱟᱡᱽ, ᱢᱚᱱᱩᱵᱟᱫᱤ ᱥᱚᱢᱟᱡᱽ ᱨᱤᱱ ᱦᱚᱲ ᱠᱚ ᱛᱟᱭᱚᱢ ᱩᱱᱤ ᱠᱚ ᱮᱥᱮᱫ ᱠᱮᱫᱮᱭᱟ᱾ ᱮᱥᱮᱫ ᱠᱮᱫᱮᱭᱟ ᱠᱚ ᱟᱨ ᱚᱱᱟ ᱧᱤᱫᱟᱹ ᱩᱱᱤ ᱫᱚ ᱟᱹᱰᱤ ᱛᱮᱫ ᱠᱚ ᱱᱟᱦᱟᱪᱟᱨ ᱠᱮᱫᱮᱭᱟ, ᱩᱱᱤ ᱥᱟᱶ ᱵᱮᱵᱟᱹᱲᱤᱡ ᱠᱚ ᱠᱟᱹᱢᱤ ᱠᱮᱜᱼᱟ ᱜᱚᱴᱟ ᱧᱤᱫᱟᱹ᱾ ᱛᱟᱯᱚᱨᱮ ᱚᱱᱠᱟ ᱚᱱᱠᱟᱛᱮ ᱟᱸᱜᱟ ᱢᱟᱨᱥᱟᱞᱚᱜ ᱠᱟᱱ ᱠᱷᱟᱱ ᱩᱱᱠᱩ ᱛᱟᱞᱟᱨᱮ ᱢᱤᱫᱴᱟᱝ ᱵᱚᱛᱚᱨ ᱦᱮᱡᱟᱫ ᱠᱚᱣᱟ᱾ ᱵᱚᱛᱚᱨ ᱱᱚᱣᱟ ᱦᱮᱡᱟᱫ ᱠᱚᱣᱟ, ᱯᱟᱪᱷᱮᱱ ᱟᱸᱜᱟ ᱢᱟᱨᱥᱟᱞᱚᱜ ᱛᱮ ᱨᱟᱡᱟᱭ ᱵᱟᱰᱟᱭ ᱞᱮᱭᱟ᱾ ᱡᱩᱫᱤ ᱨᱟᱡᱟᱭ ᱵᱟᱰᱟᱭ ᱞᱮᱭᱟ, ᱤᱱᱟᱹᱠᱷᱟᱱ ᱟᱞᱮ ᱵᱟᱧᱪᱟᱣ ᱵᱟᱭ ᱫᱚᱦᱚ ᱞᱮᱭᱟ᱾ ᱚᱱᱟ ᱠᱷᱟᱹᱛᱤᱨ ᱟᱵᱚ ᱡᱟᱦᱟᱱᱟᱜ ᱜᱮ ᱪᱮᱠᱟ ᱦᱩᱭ ᱟᱵᱚᱱᱟ, ᱩᱱᱠᱩ ᱢᱚᱱᱩᱵᱟᱫᱤ ᱥᱚᱢᱟᱡᱽ ᱨᱤᱱ ᱦᱚᱲ ᱱᱚᱣᱟ ᱠᱚ ᱢᱮᱱ ᱠᱮᱜᱼᱟ᱾ ᱛᱟᱭᱚᱢ ᱤᱱᱟᱹ ᱧᱤᱫᱟᱹ ᱴᱷᱤᱠ 4ᱴᱟ ᱞᱮᱠᱟ ᱛᱟᱭᱚᱢ ᱚᱱᱟ ᱵᱩᱨᱩ ᱟᱲᱮ ᱥᱩᱨ ᱛᱟᱦᱮᱸ ᱠᱟᱱᱟ, ᱚᱱᱟ ᱠᱚᱨᱮ ᱨᱟᱢᱯᱷᱟᱲ ᱡᱟᱹᱱᱩᱢ ᱠᱚ, ᱦᱟᱱᱟ ᱱᱟᱣᱟ ᱫᱟᱨᱮ ᱠᱚ, ᱜᱚᱡ ᱫᱟᱨᱮ ᱠᱚ ᱛᱟᱦᱮᱸ ᱠᱟᱱᱟ, ᱚᱱᱟ ᱠᱚᱠᱚ ᱟᱹᱜᱩ ᱠᱮᱜᱼᱟ, ᱥᱮᱸᱜᱮᱞ ᱠᱚᱠᱚ ᱟᱹᱜᱩ ᱠᱮᱜᱼᱟ᱾ ᱟᱨ ᱩᱱᱤ ᱦᱚᱞᱤᱠᱟ ᱫᱚ ᱡᱟᱦᱟᱸᱭ ᱯᱨᱚᱦᱞᱟᱫ ᱥᱟᱶ ᱧᱟᱯᱟᱢᱚᱜ ᱮ ᱦᱤᱡᱩᱜ ᱠᱟᱱ ᱛᱟᱦᱮᱸᱱ, ᱩᱱᱤ ᱦᱚᱞᱤᱠᱟ ᱫᱚ ᱚᱸᱰᱮ ᱜᱮ ᱛᱟᱭᱚᱢ ᱠᱚ ᱞᱚ ᱠᱮᱫᱮᱭᱟ, ᱟᱛᱟᱨ ᱠᱮᱫᱮᱭᱟ ᱠᱚ᱾ ᱟᱨ ᱩᱱᱠᱩ ᱫᱚ ᱛᱟᱭᱚᱢ ᱠᱚ ᱡᱮ ᱡᱟᱦᱟᱨ ᱮᱱᱟ᱾ ᱛᱟᱭᱚᱢ ᱴᱷᱤᱠ ᱫᱚᱥᱟᱨ ᱥᱮᱛᱟᱜ ᱟᱸᱜᱟ ᱢᱟᱨᱥᱟᱞ ᱮᱱᱟ᱾ ᱛᱟᱭᱚᱢ ᱵᱟᱭ ᱦᱤᱡᱩᱜ ᱠᱟᱱᱟ, ᱵᱟᱹᱥᱭᱟᱹᱢᱚᱜ ᱠᱟᱱᱟ, ᱚᱠᱟᱭᱮᱱᱟᱭ, ᱚᱠᱟ ᱫᱚ ᱵᱟᱝᱟ᱾ ᱛᱟᱭᱚᱢ ᱨᱟᱡᱟ ᱵᱩᱰᱷᱤ ᱩᱱᱤ ᱨᱟᱡᱟ ᱦᱚᱨᱤᱬ ᱠᱚᱥᱭᱚᱯ ᱜᱮ ᱞᱟᱹᱭᱟᱭ ᱠᱟᱱᱟᱭ, ᱮᱜᱳ ᱢᱮᱛᱟᱭ ᱠᱟᱱᱟᱭ, ᱱᱚᱝᱠᱟ ᱱᱚᱝᱠᱟ ᱵᱤᱴᱤ ᱢᱟ ᱢᱮᱛᱟᱭ ᱠᱟᱱᱟᱭ ᱦᱚᱞᱟ ᱵᱟᱹᱵᱩ ᱯᱨᱚᱦᱞᱟᱫ ᱴᱷᱮᱱᱮ ᱪᱟᱞᱟᱜᱼᱟᱭ ᱞᱟᱹᱜᱤᱫ ᱮ ᱚᱰᱚᱠ ᱟᱠᱟᱱᱟᱭ ᱟᱨ ᱱᱤᱛ ᱫᱷᱟᱹᱨᱤᱡ ᱛᱮ ᱵᱟᱭ ᱦᱤᱡᱩᱜ ᱠᱟᱱᱟ᱾ ᱪᱮᱫ ᱞᱟᱹᱜᱤᱫ ᱮ ᱪᱟᱞᱟᱣ ᱮᱱᱟ, ᱚᱠᱚᱭ ᱪᱟᱞᱟᱣ ᱦᱚᱪᱚᱣᱟᱫᱮᱭᱟ ᱢᱮᱱᱛᱮ ᱨᱟᱡᱟ ᱯᱨᱚᱥᱱᱚ ᱠᱮᱜᱼᱟᱭ᱾ ᱟᱫᱚ ᱢᱮᱛᱟᱭ ᱠᱟᱱᱟᱭ, ᱵᱟᱝᱟ, ᱡᱟᱭᱡᱩᱜᱽ ᱞᱟᱹᱜᱤᱫ ᱛᱮ ᱤᱧ ᱢᱟ ᱚᱲᱟᱜ ᱫᱩᱣᱟᱹᱨ ᱠᱷᱚᱱᱤᱧ ᱚᱰᱚᱠᱚᱜ ᱠᱟᱱᱟ, ᱱᱟᱣᱟ ᱜᱷᱟᱨᱚᱸᱡᱽ ᱛᱤᱧ ᱪᱟᱞᱟᱜᱼᱟ, ᱢᱮᱛᱟᱭ ᱠᱟᱱᱟᱭ᱾ ᱛᱚ ᱚᱱᱟ ᱞᱟᱹᱜᱤᱫ ᱤᱧ ᱫᱚ ᱢᱩᱪᱟᱹᱫ ᱵᱮᱲᱟ ᱞᱟᱹᱜᱤᱫ ᱵᱟᱹᱵᱩ ᱥᱟᱶ ᱧᱮᱯᱮᱞ ᱟᱨ ᱡᱚᱢ ᱧᱩ ᱟᱡᱚ ᱠᱟᱛᱮᱧ ᱦᱤᱡᱩᱜᱼᱟ᱾ ᱚᱱᱟ ᱱᱟᱹᱯᱤᱛ ᱛᱮ ᱪᱟᱞᱟᱣ ᱮᱱᱟ, ᱢᱟᱱᱟ ᱵᱟᱲᱟ ᱠᱮᱫᱟᱹᱧ, ᱵᱟᱭ ᱟᱸᱡᱚᱢ ᱞᱟᱜ ᱛᱮ ᱡᱚᱢᱟᱜ ᱧᱩᱣᱟᱜ ᱠᱚ ᱵᱮᱱᱟᱣ ᱠᱟᱛᱮᱧ ᱵᱤᱫᱟᱹᱭ ᱠᱮᱫᱮᱭᱟ, ᱢᱮᱱᱠᱷᱟᱱ ᱱᱤᱛ ᱫᱷᱟᱹᱨᱤᱡ ᱛᱮ ᱵᱟᱝ ᱜᱮᱭ ᱦᱤᱡᱩᱜ ᱠᱟᱱᱟ᱾ ᱚᱱᱠᱟ ᱠᱮᱜᱼᱟᱭ ᱩᱱᱤ ᱨᱟᱡᱟ ᱵᱩᱰᱷᱤ᱾ ᱟᱫᱚ ᱛᱟᱭᱚᱢ ᱢᱮᱛᱟᱭ ᱠᱟᱱᱟᱭ, ᱩᱱᱟᱹᱜ ᱵᱮᱲᱟᱭᱮᱱ ᱠᱷᱟᱱ ᱚᱠᱟᱨᱮ ᱢᱮᱱᱟᱭᱟ, ᱚᱠᱟ ᱫᱚ ᱵᱟᱝᱟ᱾ ᱟᱫᱚ ᱩᱱᱠᱩ ᱨᱟᱡᱟ ᱨᱤᱱ ᱡᱟᱦᱟᱸ ᱜᱩᱯᱛᱚ ᱯᱩᱞᱤᱥ ᱠᱚ ᱢᱮᱛᱟ ᱠᱚ ᱠᱟᱱᱟ, ᱜᱩᱯᱛᱚ ᱫᱟᱨᱚᱜᱟ, ᱩᱠᱩ ᱫᱟᱨᱚᱜᱟ, ᱩᱱᱠᱩ ᱠᱚ ᱛᱟᱭᱚᱢ ᱜᱚᱴᱟ ᱫᱤᱥᱚᱢᱮ, ᱚᱱᱟ ᱴᱚᱞᱟ ᱥᱟᱹᱭ ᱯᱚᱲᱤᱥᱟ ᱦᱟᱱᱟ ᱱᱟᱣᱟ ᱱᱟᱜᱟᱨᱮ ᱵᱷᱮᱡᱟ ᱠᱮᱫ ᱠᱚᱣᱟ᱾ ᱟᱨ ᱚᱱᱠᱟ ᱚᱱᱠᱟᱛᱮ ᱠᱷᱚᱵᱚᱨ ᱟᱨ ᱵᱮᱣᱨᱟ ᱱᱚᱣᱟ ᱠᱚ ᱧᱟᱢ ᱠᱮᱜᱼᱟ ᱩᱱᱠᱩ, ᱡᱮ ᱵᱟᱝᱢᱟ ᱩᱱᱤ ᱫᱚ ᱵᱟᱵᱲᱮ ᱥᱚᱢᱟᱡᱽ ᱨᱤᱱ ᱦᱚᱲ ᱠᱚ ᱪᱟᱞᱟᱣᱮᱱ ᱧᱤᱫᱟᱹ ᱩᱱᱤ ᱫᱚᱠᱚ ᱱᱟᱦᱟᱪᱟᱨ ᱟᱠᱟᱫᱮᱭᱟ᱾ ᱟᱨ ᱱᱟᱦᱟᱪᱟᱨ ᱠᱟᱛᱮᱱ ᱩᱱᱠᱩ ᱫᱚᱠᱚ ᱦᱟᱱᱛᱮ ᱱᱟᱛᱮ ᱟᱠᱟᱱᱟ ᱟᱨ ᱩᱱᱤ ᱫᱚᱠᱚ ᱨᱟᱯᱟᱜ ᱨᱚᱝᱜᱚ ᱟᱠᱟᱫᱮᱭᱟ ᱢᱮᱱᱛᱮ᱾ ᱛᱟᱭᱚᱢ ᱚᱱᱟ ᱠᱷᱚᱵᱚᱨ ᱵᱟᱰᱟᱭᱮᱱ ᱠᱷᱟᱱ ᱥᱟᱹᱨᱤᱜᱮ ᱪᱟᱞᱟᱣ ᱮᱱᱟ ᱠᱚ, ᱚᱱᱟ ᱡᱟᱭᱜᱟ ᱧᱮᱞ ᱠᱮᱜᱼᱟ ᱠᱚ, ᱚᱱᱟ ᱡᱚᱛᱚ ᱢᱮᱱᱫᱚ ᱚᱱᱟ ᱥᱮᱸᱜᱮᱞ ᱵᱟᱭ ᱤᱬᱤᱡ ᱟᱠᱟᱱ ᱜᱮᱭᱟ, ᱡᱩᱞᱩᱜ ᱠᱟᱱᱟ, ᱟᱫᱚᱢ ᱫᱚ ᱟᱸᱜᱽᱨᱟ ᱟᱠᱟᱱᱟ ᱟᱨ ᱩᱱᱤ ᱫᱚᱭ ᱞᱚ ᱛᱚᱨᱚᱡ ᱪᱟᱵᱟ ᱟᱠᱟᱱᱟ᱾ ᱛᱟᱭᱚᱢ ᱥᱟᱹᱭ ᱯᱚᱲᱤᱥᱟ ᱟᱹᱛᱩ ᱴᱚᱞᱟ ᱨᱤᱱ ᱠᱩᱲᱤ ᱦᱚᱯᱚᱱ ᱠᱚ ᱫᱩᱠ ᱡᱟᱞᱟ ᱥᱮᱱ ᱠᱟᱛᱮᱱ ᱫᱟᱜ ᱠᱚ ᱥᱟᱵ ᱠᱟᱛᱮᱫ ᱠᱚ ᱥᱮᱱ ᱮᱱᱟ ᱟᱨ ᱚᱱᱟ ᱠᱚ ᱫᱩᱞ ᱤᱬᱤᱡ ᱠᱮᱜᱼᱟ ᱟᱨ ᱠᱚ ᱦᱟᱛᱣᱟ ᱵᱟᱲᱟᱭᱮᱜᱼᱟ ᱯᱟᱪᱷᱮᱱ᱾ ᱛᱟᱭᱚᱢ ᱵᱷᱟᱵᱽᱱᱟ ᱛᱮ ᱪᱮᱫ ᱦᱚᱸ ᱵᱟᱠᱚ ᱧᱟᱢ ᱞᱟᱜᱼᱟ᱾ ᱛᱟᱭᱚᱢ ᱡᱚᱛᱚᱭ ᱞᱚ ᱛᱚᱨᱚᱡ ᱪᱟᱵᱟᱭᱮᱱᱟ᱾ ᱛᱟᱭᱚᱢ ᱱᱚᱣᱟ ᱠᱷᱚᱵᱚᱨ ᱵᱟᱰᱟᱭ ᱠᱟᱛᱮᱱ ᱪᱤᱱᱦᱟᱹᱣ ᱠᱮᱫ ᱠᱚᱣᱟ ᱠᱚ ᱚᱠᱚᱭ ᱚᱠᱚᱭ ᱦᱚᱲ ᱠᱚ ᱩᱱᱤ ᱦᱚᱞᱤᱠᱟ ᱥᱟᱞᱟᱜ ᱵᱮᱵᱟᱹᱲᱤᱡ ᱠᱚ ᱠᱟᱹᱢᱤ ᱟᱠᱟᱫᱼᱟ ᱢᱮᱱᱛᱮ᱾ ᱛᱟᱯᱚᱨᱮ ᱩᱱᱠᱩ ᱠᱚ ᱪᱤᱱᱦᱟᱹᱣ ᱧᱟᱢ ᱠᱮᱫ ᱠᱚᱣᱟ ᱡᱚᱛᱚ᱾ ᱪᱤᱱᱦᱟᱹᱣ ᱧᱟᱢ ᱠᱟᱛᱮᱱ ᱩᱱᱠᱩ ᱫᱚ ᱨᱟᱡᱽ ᱫᱚᱞᱟᱱ, ᱨᱟᱡᱽ ᱫᱚᱨᱵᱟᱨ ᱛᱮᱠᱚ ᱤᱫᱤ ᱠᱮᱫ ᱠᱚᱣᱟ᱾ ᱩᱱ ᱡᱚᱦᱚᱜ ᱛᱟᱭᱚᱢ ᱠᱚ ᱰᱤᱥᱤᱥᱚᱱ ᱰᱤᱥᱟᱭᱤᱰ ᱠᱮᱜᱼᱟ ᱡᱮ ᱱᱩᱠᱩ ᱯᱟᱹᱯᱤ ᱠᱟᱹᱭᱫᱤ ᱫᱚ ᱪᱮᱫ ᱥᱟᱥᱛᱤ, ᱪᱮᱫ ᱠᱩᱲᱟᱹᱭ ᱵᱚᱱ ᱮᱢᱟ ᱠᱚᱣᱟ᱾ ᱛᱟᱭᱚᱢ ᱥᱟᱱᱟᱢ ᱦᱚᱲ ᱛᱮᱠᱚ ᱢᱮᱱ ᱠᱮᱜᱼᱟ, ᱱᱩᱠᱩ ᱫᱚᱵᱚᱱ ᱜᱚᱡ ᱠᱚᱣᱟ᱾ ᱛᱟᱭᱚᱢ ᱨᱟᱡᱽ ᱮ ᱢᱮᱱ ᱠᱮᱜᱼᱟ, ᱡᱩᱫᱤ ᱱᱩᱠᱩ ᱢᱤᱫ ᱫᱷᱟᱣ ᱨᱮᱵᱚᱱ ᱜᱚᱡ ᱠᱚᱣᱟ, ᱤᱱᱟᱹ ᱠᱷᱟᱱ ᱢᱟ ᱪᱟᱵᱟᱭᱮᱱᱟ ᱛᱟᱵᱚᱱ ᱡᱚᱛᱚᱣᱟᱜ᱾ ᱱᱩᱠᱩ ᱫᱚ ᱡᱮᱦᱮᱛᱩ ᱠᱟᱹᱭᱫᱤ ᱠᱟᱱᱟ ᱠᱚ ᱟᱨ ᱵᱟᱹᱲᱤᱡ ᱦᱚᱲ ᱠᱟᱱᱟ ᱠᱚ, ᱱᱩᱠᱩ ᱫᱚ ᱫᱤᱥᱚᱢ ᱨᱮᱵᱚᱱ ᱟᱥᱮᱱ ᱞᱮᱠᱚ ᱜᱮ, ᱦᱚᱲ ᱵᱚᱱ ᱵᱟᱰᱟᱭ ᱦᱚᱪᱚ ᱠᱚᱣᱟ ᱡᱮ ᱱᱩᱠᱩ ᱫᱚᱠᱚ ᱵᱟᱹᱲᱤᱡ ᱜᱮᱭᱟ ᱢᱮᱱᱛᱮ, ᱛᱟᱯᱚᱨᱮ ᱵᱚᱱ ᱜᱚᱡ ᱠᱚᱣᱟ᱾ ᱛᱟᱭᱚᱢ ᱫᱚ ᱨᱟᱡᱽ ᱟᱡᱟᱜ ᱛᱟᱨᱣᱟᱲᱮ ᱚᱰᱚᱠ ᱠᱮᱜᱼᱟᱭ᱾ ᱛᱟᱨᱣᱟᱲᱮ ᱨᱮᱱᱟᱝ ᱡᱟᱦᱟᱸ ᱢᱩᱪᱟᱹᱫ ᱡᱟᱦᱟᱸ ᱜᱚᱡᱟᱜ, ᱚᱱᱟ ᱜᱚᱡᱟᱜ ᱛᱮ ᱡᱚᱛᱚ ᱦᱚᱲᱟᱜ ᱢᱚᱞᱚᱝ ᱨᱮᱭ ᱚᱞ ᱠᱮᱜᱼᱟ᱾ ᱚᱱᱟ ᱛᱟᱨᱣᱟᱲᱮ ᱛᱮᱜᱮ ᱚ ᱵᱤ ᱨᱚ, ᱢᱮᱱᱫᱚ ᱡᱟᱦᱟᱸᱭ ᱵᱤᱨ ᱨᱤᱱᱤᱡ ᱩᱞᱴᱟᱹ ᱛᱮᱫ, ᱡᱟᱦᱟᱸ ᱵᱤᱨᱦᱤᱱ ᱡᱟᱦᱟᱸ ᱵᱚᱱ ᱢᱮᱛᱟ ᱠᱚ ᱠᱟᱱᱟ, ᱡᱮ ᱩᱱᱤ ᱫᱚ ᱵᱤᱨᱚᱛᱛᱚ ᱨᱮᱱᱟᱜ ᱜᱩᱬ ᱴᱳᱴᱟᱞ ᱜᱮᱛᱟᱭ ᱵᱟᱹᱱᱩᱜᱼᱟ, ᱩᱱᱤ ᱫᱚ ᱢᱟᱹᱱᱢᱤ ᱢᱚᱨᱡᱟᱫᱟ ᱴᱳᱴᱟᱞ ᱜᱮᱛᱟᱭ ᱵᱟᱹᱱᱩᱜᱼᱟ᱾ ᱚ ᱵᱤ ᱨᱚ ᱡᱚᱛᱚ ᱦᱚᱲᱟᱜ ᱱᱚᱝᱠᱟ ᱢᱚᱞᱚᱝ ᱢᱚᱞᱚᱝ ᱛᱮ ᱚᱱᱟ ᱛᱟᱨᱣᱟᱲᱮ ᱛᱮᱭ ᱚᱞ ᱠᱮᱜᱼᱟ᱾ ᱩᱱᱠᱩ ᱡᱟᱦᱟᱸ 10-12 ᱡᱚᱱ ᱠᱚ ᱛᱟᱦᱮᱸ ᱠᱟᱱᱟ, ᱡᱟᱦᱟᱸ ᱛᱤᱱᱟᱹᱜ ᱦᱚᱲ ᱛᱮᱠᱚ ᱵᱮᱵᱟᱹᱲᱤᱡ ᱟᱠᱟᱫᱮᱭᱟ, ᱩᱱᱠᱩᱣᱟᱜ ᱢᱚᱞᱚᱝ ᱨᱮ ᱚ ᱵᱤ ᱨᱚᱭ ᱚᱞ ᱠᱮᱜᱼᱟ ᱚᱱᱟ ᱛᱟᱨᱣᱟᱲᱮ ᱛᱮ, ᱟᱨ ᱜᱟᱫᱷᱟ ᱨᱮᱠᱚ ᱫᱮᱡ ᱠᱮᱫ ᱠᱚᱣᱟ᱾ ᱜᱚᱴᱟ ᱨᱟᱡᱽ ᱠᱚ ᱟᱥᱮᱱ ᱠᱮᱫ ᱠᱚᱣᱟ᱾ ᱛᱟᱭᱚᱢ ᱜᱚᱴᱟ ᱨᱟᱡᱽ ᱟᱥᱮᱱ ᱠᱟᱛᱮᱱ, ᱩᱱ ᱡᱚᱦᱚᱜ ᱡᱮᱛᱮ ᱵᱮᱲᱟ ᱠᱚ ᱟᱥᱮᱱᱮᱫ ᱠᱚᱣᱟ, ᱨᱟᱹᱜᱤ ᱛᱮ ᱦᱚᱲ ᱠᱚ ᱮᱫᱨᱮ ᱛᱮ ᱡᱮ ᱱᱩᱠᱩ ᱠᱟᱹᱭᱫᱤ ᱠᱷᱟᱹᱛᱤᱨ ᱛᱮᱦᱮᱧ ᱦᱚᱞᱤᱠᱟ ᱢᱟᱹᱭᱟᱜ ᱡᱤᱣᱤ ᱱᱚᱣᱟ ᱫᱷᱩᱲᱤ ᱫᱷᱟᱹᱨᱛᱤ ᱨᱮ ᱵᱟᱹᱱᱩᱜᱼᱟ᱾ ᱚᱠᱚᱭ ᱫᱚ ᱨᱟᱹᱜᱤ ᱛᱮ ᱜᱩᱨᱤᱡ ᱮ ᱫᱟᱹᱨᱩᱲᱟᱭ ᱠᱟᱱᱟ, ᱚᱠᱚᱭ ᱫᱚ ᱨᱟᱹᱜᱤ ᱛᱮ ᱛᱚᱨᱚᱡ ᱮ ᱫᱟᱹᱨᱩᱲᱟᱭ ᱠᱟᱱᱟ, ᱚᱠᱚᱭ ᱫᱚ ᱵᱷᱤᱛ ᱯᱚᱛᱟᱣ ᱫᱟᱜ ᱥᱟᱨᱮᱡ ᱮ ᱫᱟᱹᱨᱩᱲᱟᱭ ᱠᱟᱱᱟ, ᱚᱠᱚᱭ ᱫᱚ ᱞᱚᱥᱚᱫ ᱮ ᱫᱟᱹᱨᱩᱲᱟᱭ ᱠᱟᱱᱟ᱾ ᱱᱚᱝᱠᱟ ᱱᱚᱝᱠᱟ ᱛᱮ ᱩᱱᱠᱩ ᱠᱟᱹᱭᱫᱤ ᱠᱚᱫᱚ ᱯᱩᱨᱟᱹ ᱠᱚ ᱜᱚᱭᱟᱜ ᱴᱚᱠᱟᱜ ᱪᱟᱵᱟ ᱠᱮᱫ ᱠᱚᱣᱟ, ᱚᱡᱽᱨᱟ ᱪᱟᱵᱟ ᱠᱮᱫ ᱠᱚᱣᱟ ᱠᱚ᱾ ᱡᱟᱦᱟᱸ ᱡᱮ ᱱᱤᱛᱚᱜ ᱦᱳᱞᱤ ᱨᱮ ᱨᱚᱝᱜᱚ ᱵᱮᱨᱚᱝᱜᱚ ᱛᱮ ᱥᱟᱡᱟᱣ ᱚᱡᱽᱨᱟ ᱪᱟᱵᱟ ᱠᱚᱜ ᱠᱟᱱᱟ ᱵᱚᱱ, ᱚᱱᱟ ᱞᱮᱠᱟ ᱜᱮ ᱩᱱ ᱵᱮᱲᱟ ᱚᱱᱟ ᱨᱟᱡᱽ ᱫᱚᱞᱟᱱ ᱨᱮ ᱩᱱᱠᱩ ᱠᱚ ᱚᱡᱽᱨᱟ ᱪᱟᱵᱟ ᱠᱮᱫ ᱠᱚᱣᱟ, ᱚᱡᱽᱨᱟ ᱜᱚᱴᱟ ᱠᱚ ᱟᱥᱮᱱ ᱠᱮᱫ ᱠᱚᱣᱟ, ᱨᱟᱡᱽ ᱜᱚᱴᱟ ᱠᱚ ᱚᱡᱽᱨᱟ ᱪᱟᱵᱟ ᱠᱮᱫ ᱠᱚᱣᱟ᱾ ᱛᱚ ᱚᱱᱟ ᱞᱮᱠᱟᱱ ᱠᱟᱛᱷᱟ ᱠᱟᱱᱟ᱾ ᱩᱱᱠᱩ ᱛᱮ ᱚᱱᱠᱟᱛᱮ ᱟᱹᱜᱩ ᱨᱩᱣᱟᱹᱲ ᱠᱟᱛᱮᱫ ᱩᱱᱠᱩ ᱫᱚ ᱡᱚᱛᱚ ᱠᱚ ᱜᱚᱡ ᱠᱟᱫ ᱠᱚᱣᱟ᱾ ᱛᱚ ᱱᱚᱜᱼᱚᱭ ᱱᱚᱣᱟ ᱡᱤᱱᱤᱥ, ᱱᱚᱜᱼᱚᱭ ᱱᱚᱣᱟ ᱤᱛᱤᱦᱟᱥ ᱜᱮ ᱱᱤᱛᱚᱜᱟᱜ ᱱᱟᱦᱟᱜ ᱱᱟᱜᱟᱢ ᱨᱮ ᱚᱠᱟ ᱞᱮᱠᱟ ᱪᱚᱵᱚᱱ ᱵᱩᱡᱷᱟᱹᱣ ᱛᱤᱭᱳᱜ ᱟᱠᱟᱱ ᱦᱳᱞᱤᱠᱟ ᱫᱚᱦᱚᱱ ᱫᱤᱵᱚᱥ ᱢᱮᱱᱛᱮ ᱢᱚᱱᱩᱵᱟᱫᱤ ᱵᱨᱟᱦᱢᱚᱬ ᱥᱚᱢᱟᱡᱽ ᱛᱮᱦᱮᱧ ᱢᱟᱱᱟᱣ ᱟᱹᱜᱩ ᱠᱟᱛᱮ ᱦᱤᱡᱩᱜ ᱠᱟᱱᱟ᱾ ᱟᱨ ᱱᱤᱛᱚᱜ ᱫᱚ ᱚᱱᱟᱛᱮ ᱦᱳᱞᱤᱠᱟ ᱫᱚᱦᱚᱱ ᱫᱤᱵᱚᱥ ᱨᱮᱫᱚ ᱱᱚᱝᱠᱟ ᱠᱚ ᱠᱚᱨᱟᱣ ᱦᱚᱪᱚᱭᱮᱫᱼᱟ ᱡᱮ ᱧᱤᱫᱟᱹ ᱴᱷᱤᱠ 4ᱴᱟ 5ᱴᱟ ᱞᱮᱠᱟ ᱠᱚᱲᱟ ᱦᱚᱯᱚᱱ ᱠᱚ ᱥᱮᱸᱜᱮᱞ ᱠᱚ ᱡᱩᱞᱟ ᱟᱨ ᱠᱩᱲᱤ ᱦᱚᱯᱚᱱ ᱟᱸᱜᱟᱵᱟᱹᱥᱭᱟᱹᱢ ᱦᱮᱡ ᱠᱟᱛᱮ ᱚᱱᱟ ᱡᱩᱞᱩᱜ ᱥᱮᱸᱜᱮᱞ ᱠᱚ ᱤᱬᱤᱡᱟ᱾ ᱱᱚᱣᱟ ᱱᱤᱛᱚᱜᱟᱜ ᱯᱨᱚᱛᱷᱟ ᱨᱮ᱾ ᱢᱮᱱᱠᱷᱟᱱ ᱦᱳᱞᱤ ᱪᱮᱫ ᱠᱟᱱᱟ, ᱦᱳᱞᱤ ᱵᱟᱵᱚᱫ ᱨᱮᱱᱟᱜ ᱱᱟᱜᱟᱢ ᱫᱚ ᱱᱚᱜᱼᱚᱭ ᱱᱚᱝᱠᱟ ᱢᱮᱱᱟᱜᱼᱟ᱾ ᱛᱚ ᱱᱚᱣᱟ ᱦᱳᱞᱤ ᱨᱮ ᱟᱵᱚ ᱠᱚ ᱜᱚᱭᱟᱜ ᱴᱚᱠᱟᱜ ᱠᱟᱛᱮ ᱦᱳᱞᱤ ᱢᱟᱱᱟᱣ ᱛᱤᱱᱟᱹᱜ ᱩᱪᱤᱛ ᱠᱟᱱᱟ ᱪᱮ ᱵᱟᱝ ᱠᱟᱱᱟ, ᱱᱚᱣᱟ ᱫᱚ ᱟᱵᱚ ᱥᱟᱱᱟᱢ ᱠᱚ ᱛᱮᱜᱮ ᱩᱭᱦᱟᱹᱨ ᱵᱤᱪᱟᱹᱨ ᱨᱮᱱᱟᱝ ᱟᱹᱰᱤ ᱞᱟᱹᱠᱛᱤ ᱢᱮᱱᱟᱜᱼᱟ᱾ ᱢᱮᱱᱠᱷᱟᱱ ᱜᱚᱭᱟᱜ ᱴᱚᱠᱟᱜ, ᱚᱱᱟ ᱨᱚᱝᱜᱚ ᱵᱮᱨᱚᱝᱜᱚ ᱫᱚ ᱩᱱᱠᱩ ᱦᱚᱲᱟᱜ ᱠᱟᱱᱟ᱾ ᱩᱱ ᱡᱚᱦᱚᱜ ᱩᱱᱠᱩ ᱫᱚ ᱠᱟᱹᱭᱫᱷᱤ ᱠᱟᱱᱟ ᱠᱚ, ᱯᱟᱹᱯᱤ ᱠᱟᱱᱟ ᱠᱚ, ᱚᱱᱟ ᱠᱷᱟᱹᱛᱤᱨ ᱩᱱᱠᱩ ᱫᱚ ᱜᱚᱭᱟᱜ ᱴᱚᱠᱟᱜ ᱞᱮᱫ ᱠᱚ ᱛᱟᱦᱮᱱ ᱠᱚ᱾ ᱛᱮᱦᱮᱧ ᱡᱩᱫᱤ ᱟᱵᱚ ᱵᱚᱱ ᱜᱚᱭᱟᱜ ᱴᱚᱠᱟᱜᱚᱜ ᱠᱟᱱᱟ ᱦᱟᱱᱟ ᱱᱟᱣᱟ ᱨᱚᱝᱜᱚ ᱵᱮᱨᱚᱝᱜᱚ ᱛᱮ, ᱚᱵᱤᱨᱚ ᱪᱮᱫ ᱠᱚ, ᱚᱵᱤᱨᱚ ᱚᱱᱟ ᱨᱟᱡᱟᱭ ᱚᱞᱟᱫ ᱠᱚ ᱛᱟᱦᱮᱱ, ᱵᱤᱨ ᱵᱟᱝ ᱠᱟᱱᱟ ᱯᱮ ᱢᱮᱱᱛᱮ, ᱟᱯᱮ ᱫᱚ ᱵᱟᱹᱲᱤᱡ ᱦᱚᱲ ᱠᱟᱱᱟ ᱯᱮ, ᱚᱱᱟ ᱠᱷᱟᱹᱛᱤᱨ ᱱᱚᱝᱠᱟ ᱛᱮ ᱚᱵᱤᱨᱚᱭ ᱚᱞ ᱞᱮᱫ ᱠᱚ ᱛᱟᱦᱮᱱ᱾ ᱛᱮᱦᱮᱧ ᱚᱵᱤᱨᱚ ᱨᱚᱝᱜᱚ ᱡᱚᱛᱚ ᱦᱚᱲ ᱵᱚᱱ ᱞᱟᱜᱟᱣᱮᱜᱼᱟ᱾ ᱚᱨᱛᱷᱟᱛ ᱱᱚᱣᱟ ᱟᱵᱚ ᱵᱚᱱ ᱯᱨᱚᱢᱟᱬᱮᱜᱼᱟ, ᱟᱵᱚ ᱢᱤᱢᱤᱫᱴᱟᱝ ᱵᱟᱹᱲᱤᱡ ᱦᱚᱲ ᱠᱟᱱᱟ ᱵᱚᱱ ᱢᱮᱱᱛᱮ᱾ ᱟᱞᱮ ᱢᱤᱢᱤᱫᱴᱟᱝ ᱦᱚᱲᱟᱜ ᱡᱤᱣᱤ ᱥᱟᱞᱟᱜ ᱞᱮ ᱱᱟᱦᱟᱪᱟᱨ ᱟᱠᱟᱫᱼᱟ, ᱢᱤᱫᱴᱤᱡ ᱛᱤᱨᱞᱟᱹᱣᱟᱜ ᱡᱤᱣᱤ ᱞᱮ ᱱᱟᱦᱟᱪᱟᱨ ᱟᱠᱟᱫᱼᱟ᱾ ᱦᱩᱭ ᱫᱟᱲᱮᱭᱟᱜᱼᱟ ᱱᱚᱣᱟ ᱨᱮᱱᱟᱝ ᱯᱚᱨᱤᱪᱚᱭ ᱞᱟᱹᱭᱩᱜ ᱠᱟᱱ ᱛᱮᱜᱮ ᱵᱚᱱ ᱛᱮᱦᱮᱧ ᱟᱵᱚ ᱚᱵᱤᱨᱚ ᱵᱚᱱ ᱞᱟᱜᱟᱣᱮᱜᱼᱟ, ᱟᱵᱚ ᱦᱟᱱᱟ ᱱᱚᱣᱟ ᱜᱚᱭᱟᱜ ᱴᱚᱠᱟᱜ ᱠᱟᱛᱮᱫ ᱦᱳᱞᱤ ᱵᱚᱱ ᱢᱟᱱᱟᱣᱮᱜᱼᱟ᱾ ᱛᱚ ᱦᱳᱞᱤ ᱯᱚᱨᱚᱵᱽ, ᱦᱳᱞᱤ ᱨᱮᱱᱟᱝ ᱡᱚᱛᱷᱟᱛ ᱟᱨ ᱡᱚᱛᱷᱟᱛ ᱛᱮᱫ ᱱᱚᱜᱼᱚᱭ ᱱᱚᱣᱟ ᱠᱚ ᱠᱟᱱᱟ᱾ ᱱᱚᱣᱟ ᱠᱚ ᱥᱟᱱᱟᱢ ᱠᱚ ᱵᱟᱰᱟᱭ ᱵᱩᱡᱷᱟᱹᱣ ᱠᱟᱛᱮᱫ ᱱᱚᱣᱟ ᱱᱟᱜᱟᱢ ᱪᱮᱛᱟᱱ ᱨᱮ ᱟᱨᱦᱚᱸ ᱠᱷᱚᱡᱽ ᱛᱚᱞᱟᱥ ᱫᱚᱦᱚᱭ ᱢᱟ᱾ ᱥᱟᱹᱨᱤᱭᱟᱹᱛ, ᱥᱟᱹᱨᱤ ᱛᱮᱫ ᱛᱤᱱᱟᱹᱜ ᱜᱟᱹᱦᱤᱨᱟ ᱢᱮᱱᱛᱮ, ᱟᱨ ᱟᱵᱚ ᱛᱮᱦᱮᱧ ᱚᱠᱟ ᱡᱟᱭᱜᱟ ᱨᱮᱵᱚᱱ ᱛᱤᱸᱜᱩ ᱟᱠᱟᱱᱟ, ᱯᱟᱪᱮᱫ ᱜᱟᱯᱟ ᱢᱮᱭᱟᱝ ᱟᱵᱚᱣᱟᱜ ᱥᱚᱢᱟᱡᱽ ᱥᱟᱶᱛᱟ ᱟᱹᱨᱤᱪᱟᱹᱞᱤ ᱟᱫᱚᱜ ᱦᱚᱨ ᱰᱟᱦᱟᱨ ᱛᱮᱵᱚᱱ ᱛᱟᱲᱟᱢ ᱟᱠᱟᱫ, ᱱᱚᱣᱟ ᱦᱚᱸ ᱱᱤᱡᱮ ᱱᱤᱡ ᱜᱮᱵᱚᱱ ᱠᱩᱞᱤᱜᱼᱟ ᱢᱮᱱᱛᱮ ᱟᱹᱞᱤᱧ ᱟᱵᱚ ᱥᱟᱱᱟᱢ ᱠᱚ ᱛᱟᱞᱟᱨᱮ ᱠᱟᱛᱷᱟ ᱞᱤᱧ ᱫᱚᱦᱚᱭᱟ᱾ ᱟᱫᱚ ᱱᱚᱜᱼᱚᱭ ᱱᱚᱣᱟ ᱠᱚ, ᱱᱚᱜᱼᱚᱭ ᱱᱚᱝᱠᱟᱱ ᱦᱳᱞᱤ ᱠᱟᱱ ᱛᱟᱵᱚᱱᱟ᱾ ᱛᱚ ᱱᱚᱣᱟ ᱤᱫᱤ ᱠᱟᱛᱮ ᱦᱚᱲ ᱠᱚ ᱢᱮᱱᱟ, ᱟᱵᱚᱨᱮᱱ ᱦᱚᱲ ᱦᱚᱯᱚᱱ ᱠᱚ, ᱡᱮ ᱟᱵᱚ ᱥᱟᱱᱛᱟᱲ ᱠᱚᱫᱚ ᱨᱚᱝᱜᱚ ᱵᱟᱝᱟ, ᱚᱱᱟ ᱵᱮᱨᱮᱞ ᱫᱟᱜ ᱵᱚᱱ ᱫᱩᱯᱩᱞᱟ ᱟᱨ ᱫᱤᱠᱩ ᱠᱚᱫᱚ ᱚᱱᱟ ᱨᱚᱝᱜᱚ ᱠᱚ ᱟᱯᱟᱨᱮᱡᱼᱟ᱾ ᱟᱵᱚ ᱫᱚ ᱵᱟᱦᱟ ᱵᱚᱸᱜᱟ, ᱟᱠᱚ ᱫᱚ ᱦᱳᱞᱤ᱾ ᱵᱟᱦᱟ ᱵᱚᱸᱜᱟ ᱟᱨ ᱦᱳᱞᱤ ᱥᱟᱞᱟᱜ ᱫᱚ ᱠᱳᱭ ᱥᱚᱢᱵᱚᱱᱫᱷ ᱵᱟᱹᱱᱩᱜᱼᱟ᱾ ᱟᱵᱚᱣᱟᱜ ᱟᱹᱨᱤᱪᱟᱹᱞᱤ, ᱟᱵᱚᱣᱟᱜ ᱯᱚᱨᱚᱵᱽ ᱯᱩᱱᱟᱹᱭ, ᱟᱵᱚᱣᱟᱜ ᱵᱚᱸᱜᱟ ᱵᱩᱨᱩ ᱫᱚ ᱟᱵᱚᱣᱟᱜ ᱫᱚ ᱟᱵᱚ ᱞᱮᱠᱟ ᱥᱟᱨᱱᱟ ᱫᱷᱚᱨᱚᱢ ᱨᱮᱱᱟᱜ ᱱᱤᱨᱲᱟᱹ ᱟᱹᱨᱤᱪᱟᱹᱞᱤ ᱞᱮᱠᱟ ᱛᱮᱜᱮ ᱦᱤᱡᱩᱜ ᱥᱮᱱᱚᱜᱼᱟ᱾ ᱱᱚᱣᱟ ᱫᱚ ᱠᱳᱭ ᱦᱤᱱᱫᱩ ᱫᱷᱚᱨᱚᱢ ᱪᱮ ᱠᱷᱨᱤᱥᱴᱟᱱ ᱫᱷᱚᱨᱚᱢ ᱪᱮ ᱢᱩᱥᱚᱞᱢᱟᱱ ᱫᱷᱚᱨᱚᱢ ᱪᱮ ᱮᱢᱟᱱ ᱛᱮᱢᱟᱱ ᱡᱟᱦᱟᱸ ᱜᱮ ᱥᱤᱠᱷ, ᱡᱚᱭᱱᱚ, ᱵᱳᱭᱫᱷᱚ ᱥᱟᱞᱟᱜ ᱠᱳᱭ ᱛᱟᱞᱩᱠ ᱥᱚᱢᱵᱚᱱᱫᱷ ᱵᱟᱹᱱᱩᱜ ᱛᱟᱭᱟ᱾ ᱟᱵᱚᱣᱟᱜ ᱫᱚ ᱱᱤᱨᱲᱟᱹ ᱥᱯᱮᱥᱟᱞᱤ ᱟᱵᱚᱣᱟᱜ ᱫᱷᱚᱨᱚᱢ ᱟᱹᱨᱤᱪᱟᱹᱞᱤ ᱞᱮᱠᱟ ᱛᱮᱜᱮ ᱦᱤᱡᱩᱜ ᱥᱮᱱᱚᱜᱼᱟ᱾ ᱱᱚᱣᱟ ᱵᱟᱦᱟ ᱵᱚᱸᱜᱟ ᱫᱚ ᱦᱳᱞᱤ ᱥᱟᱞᱟᱜ ᱦᱚᱸ ᱟᱞᱚᱵᱚᱱ ᱠᱚᱢᱯᱮᱭᱟᱨ ᱢᱟ, ᱡᱮ ᱟᱠᱚ ᱫᱚ ᱨᱚᱝᱜᱚ ᱛᱮ, ᱟᱵᱚ ᱫᱚ ᱵᱮᱨᱮᱞ ᱫᱟᱜ ᱛᱮ᱾ ᱱᱚᱣᱟ ᱫᱚ ᱠᱚᱫᱟᱯᱤ ᱩᱪᱤᱛ ᱵᱟᱝ ᱠᱟᱱᱟ ᱢᱮᱱᱛᱮ ᱞᱤᱧ ᱢᱚᱱᱮ ᱦᱚᱪᱚᱭᱟ᱾ ᱢᱟ ᱛᱮᱦᱮᱧᱟᱜ ᱟᱠᱷᱲᱟ ᱱᱚᱣᱟ ᱦᱳᱞᱤ ᱵᱟᱵᱚᱛ ᱠᱟᱛᱷᱟ ᱛᱷᱩᱛᱤ ᱱᱤᱱᱠᱟᱹᱱ ᱜᱮᱭᱟ᱾ ᱱᱚᱣᱟ ᱠᱚ ᱞᱟᱹᱭ ᱢᱮᱱᱫᱚ ᱱᱚᱜᱼᱚᱭ ᱱᱚᱣᱟ ᱠᱚ ᱵᱟᱨᱮᱛ ᱠᱚᱛᱮ ᱡᱟᱦᱟᱸ ᱠᱟᱛᱷᱟ ᱠᱚ ᱛᱮᱦᱮᱧ ᱵᱚᱱ ᱥᱚᱫᱚᱨ ᱠᱮᱜᱼᱟ, ᱥᱟᱱᱟᱢ ᱠᱚ ᱟᱸᱡᱚᱢ ᱠᱟᱛᱮᱱ ᱟᱯᱮ ᱟᱯᱮᱭᱟᱜ ᱨᱟᱭ ᱠᱚᱢᱮᱱᱴ ᱵᱚᱠᱥ ᱨᱮᱯᱮ ᱮᱢ ᱫᱟᱲᱮᱭᱟᱜᱼᱟ᱾ ᱟᱨᱦᱚᱸ ᱡᱩᱫᱤ ᱚᱠᱚᱭᱟᱜ ᱢᱚᱱᱮᱨᱮ ᱦᱳᱞᱤ ᱯᱚᱨᱚᱵᱽ ᱤᱫᱤ ᱠᱟᱛᱮᱱ ᱡᱟᱦᱟᱱᱟᱜ ᱵᱤᱪᱟᱹᱨ ᱪᱮ ᱱᱚᱣᱟ ᱤᱫᱤ ᱠᱟᱛᱮ ᱱᱟᱜᱟᱢ ᱠᱚ ᱢᱮᱱᱟᱜ ᱛᱟᱵᱚᱱᱟ, ᱰᱤᱥᱠᱨᱤᱯᱥᱚᱱ ᱵᱚᱠᱥ ᱨᱮ ᱟᱵᱚᱣᱟᱜ ᱦᱳᱣᱟᱴᱥᱟᱯ ᱱᱚᱢᱵᱚᱨ ᱢᱮᱱᱟᱜᱼᱟ, ᱚᱱᱟᱨᱮ ᱟᱯᱮᱭᱟᱜ ᱵᱤᱪᱟᱹᱨ ᱵᱷᱮᱡᱟᱭ ᱛᱟᱵᱚᱱ ᱯᱮ᱾ ᱟᱨ ᱚᱱᱟ ᱵᱤᱪᱟᱹᱨ ᱥᱟᱨᱱᱟ ᱢᱤᱰᱤᱭᱟ ᱛᱟᱞᱟᱛᱮ ᱫᱤᱥᱚᱢ ᱛᱟᱞᱟᱨᱮ ᱯᱟᱥᱱᱟᱣ ᱞᱟᱹᱜᱤᱫ ᱟᱵᱚ ᱵᱚᱱ ᱠᱩᱨᱩᱢᱩᱴᱩᱭᱟ᱾ ᱢᱟ ᱱᱚᱜᱼᱚᱭ ᱱᱚᱝᱠᱟ ᱱᱚᱣᱟ ᱠᱚ ᱵᱤᱪᱟᱹᱨ ᱥᱟᱢᱟᱝ ᱥᱚᱫᱚᱨ ᱠᱟᱛᱮᱱ ᱟᱯᱮ ᱠᱚ ᱥᱟᱱᱟᱢ ᱠᱚ ᱛᱟᱞᱟᱨᱮ ᱟᱹᱞᱤᱧ ᱵᱤᱫᱟᱹᱭ ᱞᱤᱧ ᱟᱥᱚᱜᱼᱟ ᱟᱨ ᱵᱤᱫᱟᱹᱭ ᱡᱚᱦᱟᱨ ᱞᱤᱧ ᱤᱫᱤᱭᱮᱜᱼᱟ᱾ ᱢᱟ ᱟᱵᱚ ᱱᱚᱣᱟ ᱥᱟᱨᱱᱟ ᱢᱤᱰᱤᱭᱟ ᱛᱩᱞᱩᱡ ᱡᱩᱲᱟᱹᱭ ᱨᱮ ᱛᱟᱦᱮᱸ ᱠᱚᱜ ᱯᱮ ᱟᱨ ᱟᱵᱚᱣᱟᱜ ᱥᱟᱶᱛᱟ ᱦᱟᱨᱟ ᱵᱩᱨᱩ ᱠᱟᱹᱢᱤ ᱦᱚᱨᱟ ᱨᱮ ᱥᱟᱱᱟᱢ ᱠᱚ ᱡᱮᱢᱚᱱ ᱫᱮᱞᱟ ᱵᱚᱱ ᱟᱺᱜᱤᱵᱷᱟᱨ ᱠᱚᱜᱼᱟ ᱢᱮᱱᱛᱮ ᱞᱤᱧ ᱟᱥᱟᱭᱟ᱾ ᱥᱟᱱᱟᱢ ᱠᱚ ᱛᱟᱞᱟᱨᱮ ᱵᱤᱫᱟᱹᱭ ᱡᱚᱦᱟᱨ᱾